ᱡᱮ ᱟᱹᱞᱤᱧᱟᱜ ᱮᱱᱤᱵᱷᱟᱨᱥᱟᱨᱤ ᱨᱮᱜᱮ, ᱟᱨ ᱚᱱᱠᱟ ᱪᱮᱫ ᱦᱚᱸ ᱠᱷᱟᱥ ᱡᱟᱹᱥᱛᱤ ᱵᱟᱝ ᱠᱚᱨᱟᱣ ᱟᱠᱟᱫ ᱞᱤᱧ, ᱠᱷᱟᱹᱞᱤ ᱫᱟᱬᱟᱱ ᱟᱹᱜᱩ ᱠᱟᱹᱫᱤᱧ᱾ ᱟᱫᱚ ᱩᱱᱤ ᱫᱚ ᱵᱟᱭ ᱵᱟᱰᱟᱭᱟ ᱡᱮ ᱢᱤᱫᱴᱮᱡ ᱥᱟᱨᱯᱨᱟᱭᱤᱡᱽ ᱫᱚᱦᱚ ᱞᱮᱫᱟᱹᱧ᱾ ᱟᱨ ᱡᱮᱛᱮ ᱱᱤᱛᱚᱜ ᱢᱮᱛᱟ ᱠᱮᱫᱟᱹᱧ, ᱩᱱᱤ ᱠᱟᱹᱴᱤᱡ ᱪᱩᱞᱩᱝ ᱫᱚᱱ ᱵᱟᱲᱟᱭᱟ, ᱛᱚ ᱚᱱᱟᱜᱮ ᱠᱟᱹᱴᱤᱡ ᱪᱩᱞᱩᱝ ᱫᱮᱠᱷᱟᱣ ᱟᱯᱮ ᱵᱤᱯᱷᱳᱨ ᱟᱯᱷᱴᱟᱨ ᱜᱮᱴᱟᱯ᱾ ᱛᱚ ᱟᱨ ᱢᱤᱫ ᱡᱟᱭᱜᱟ ᱨᱮᱰᱤ ᱟᱹᱧ᱾ ᱦᱩᱰᱤᱧ ᱥᱟ ᱢᱤᱫᱴᱮᱡ ᱥᱟᱨᱯᱨᱟᱭᱤᱡᱽ ᱫᱚᱦᱚ ᱟᱠᱟᱫ ᱟᱹᱧ ᱟᱡ ᱞᱟᱹᱜᱤᱫ, ᱟᱨ ᱡᱟᱹᱥᱛᱤ ᱥᱮᱬᱟ ᱦᱚᱸ ᱵᱟᱝᱟ, ᱛᱚ ᱚᱱᱟ ᱠᱷᱟᱹᱛᱤᱨ ᱛᱮ ᱢᱮᱛᱟ ᱠᱮᱫᱟᱹᱧ ᱠᱟᱹᱴᱤᱡ ᱪᱩᱞᱩᱝ ᱥᱟᱡᱟᱜ ᱛᱟᱞᱟᱝ ᱢᱮ᱾ ᱞᱟᱡᱟᱜ ᱠᱟᱹᱱᱟᱹᱧ᱾ ᱪᱚᱞᱚ ᱴᱷᱤᱠ ᱜᱮᱭᱟ, ᱟᱢ ᱥᱟᱡᱟᱜ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱟᱝ ᱵᱞᱚᱜ ᱛᱮ᱾ ᱟᱨ ᱱᱚᱣᱟ ᱨᱮᱱᱟᱜ ᱢᱟᱲᱟᱝ ᱵᱞᱚᱜ ᱨᱮᱜᱮ ᱧᱮᱞ ᱟᱠᱟᱫ ᱯᱮ ᱡᱮ ᱪᱮᱠᱟ ᱢᱟᱥᱛᱤ ᱠᱮᱜᱼᱟ ᱞᱮ᱾ ᱟᱨ ᱮᱠᱪᱩᱭᱮᱞᱤ ᱚᱱᱟ ᱫᱚ ᱥᱮᱛᱟᱜ ᱴᱟᱭᱤᱢ ᱨᱮᱱᱟᱜ ᱵᱞᱚᱜ, ᱟᱨ ᱱᱤᱛᱚᱜ ᱫᱚ ᱡᱚᱢ ᱵᱟᱲᱟ ᱠᱟᱛᱮ, ᱨᱮᱥᱴ ᱠᱚ ᱦᱟᱛᱟᱣ ᱵᱟᱲᱟ ᱠᱟᱛᱮ ᱛᱟᱨᱟᱥᱤᱧ ᱵᱮᱲᱟ ᱢᱤᱫᱴᱟᱝ ᱵᱞᱚᱜ ᱮᱛᱚᱦᱚᱵ ᱟᱠᱟᱫ ᱞᱤᱧ᱾ ᱟᱨ ᱚᱠᱟ ᱵᱤᱪ ᱨᱮ ᱛᱟᱦᱮᱸ ᱞᱮᱱᱟᱞᱤᱧ, ᱚᱱᱟ ᱫᱚ ᱰᱩᱵᱞᱟᱜᱩᱲᱤ ᱵᱤᱪ, ᱟᱨ ᱱᱤᱛᱚᱜ ᱫᱚ ᱚᱠᱟᱨᱮ ᱦᱮᱡ ᱠᱟᱱᱟᱞᱤᱧ, ᱚᱱᱟ ᱫᱚ ᱦᱩᱭᱩᱜ ᱠᱟᱱᱟ ᱵᱟᱜᱽᱫᱟ ᱵᱤᱪ᱾ ᱢᱮᱱᱠᱷᱟᱱ ᱥᱩᱨ ᱥᱩᱨ ᱜᱮᱭᱟ᱾ ᱟᱹᱞᱤᱧ ᱫᱚ ᱵᱷᱟᱹᱵᱤ ᱞᱮᱫᱼᱟ ᱞᱤᱧ ᱦᱚᱭᱛᱳ ᱟᱹᱰᱤ ᱥᱟᱺᱜᱤᱧ ᱛᱟᱦᱮᱸ ᱠᱚᱜᱼᱟ ᱱᱟᱦᱟᱜ᱾ ᱢᱮᱱᱠᱷᱟᱱ ᱦᱚᱞᱟ ᱦᱚᱸ ᱱᱚᱣᱟ ᱵᱤᱪ ᱛᱮ ᱛᱟᱲᱟᱢ ᱠᱟᱛᱮ ᱜᱮ ᱦᱟᱱᱛᱮ ᱨᱮᱦᱚᱸ ᱥᱮᱱ ᱞᱮᱱ ᱛᱟᱦᱮᱱᱟᱞᱤᱧ, ᱢᱟᱱᱮ ᱱᱚᱣᱟ ᱰᱩᱵᱞᱟᱜᱩᱲᱤ ᱠᱷᱚᱱ ᱵᱟᱜᱽᱫᱟ ᱯᱟᱨᱚᱢ ᱠᱟᱛᱮ ᱦᱟᱱᱛᱮ ᱨᱮ ᱛᱟᱲᱟᱢ ᱛᱟᱲᱟᱢ ᱛᱮ ᱥᱮᱱ ᱞᱮᱱ ᱛᱟᱦᱮᱱᱟᱞᱤᱧ᱾ ᱟᱨ ᱱᱤᱛᱚᱜ ᱞᱳᱠᱮᱥᱚᱱ ᱧᱮᱞ ᱛᱟᱵᱚᱱ ᱯᱮ, ᱱᱤᱛᱚᱜ ᱫᱟᱜ ᱧᱮᱞ ᱛᱟᱵᱚᱱ ᱯᱮ, ᱥᱮᱛᱟᱜ ᱨᱮ ᱛᱤᱱᱟᱹᱜ ᱪᱚᱨᱚᱠ ᱧᱮᱞᱚᱜ ᱠᱟᱱ ᱛᱟᱦᱮᱸᱫ, ᱢᱮᱱᱠᱷᱟᱱ ᱱᱤᱛᱚᱜ ᱫᱟᱜ ᱫᱚ ᱜᱚᱦᱚᱲ ᱠᱟᱛᱮ ᱤᱫᱤ ᱠᱟᱱ, ᱱᱤᱛᱚᱜ ᱫᱚ ᱫᱟᱜ ᱵᱟᱹᱱᱩᱜᱼᱟ᱾ ᱢᱟᱱᱮ ᱱᱚᱰᱮ ᱫᱚ ᱫᱟᱜ ᱛᱟᱦᱮᱱ ᱠᱟᱱᱟ ᱥᱮᱛᱟᱜ ᱵᱮᱲᱟ, ᱟᱨ 10ᱴᱟ, 11ᱴᱟ, 12ᱴᱟ ᱥᱮᱫ ᱢᱟ ᱟᱨᱚ ᱡᱟᱹᱥᱛᱤ ᱪᱚᱨᱚᱠ ᱛᱟᱦᱮᱱ ᱠᱟᱱᱟ᱾ ᱟᱨ ᱚᱱᱟ ᱴᱟᱭᱤᱢ ᱨᱮᱢᱟ ᱵᱷᱤᱰᱤᱭᱳ ᱥᱩᱴ ᱮᱫ ᱛᱟᱦᱮᱱᱟᱞᱤᱧ, ᱚᱱᱟ ᱴᱟᱭᱤᱢ ᱨᱮᱫᱚ ᱚᱱᱟ ᱫᱟᱜ ᱨᱮᱱᱟᱜ ᱵᱷᱤᱰᱤᱭᱳ ᱫᱚ ᱵᱟᱹᱞᱤᱧ ᱠᱚᱨᱟᱣ ᱟᱠᱟᱫ ᱞᱤᱧ, ᱡᱟ ᱥᱮᱛᱟᱜ ᱵᱮᱲᱟ ᱡᱟ ᱧᱮᱞ ᱞᱮᱫᱼᱟ ᱞᱤᱧ᱾ ᱟᱨ ᱱᱤᱛᱚᱜ ᱫᱚ ᱯᱩᱨᱟᱹ ᱨᱚᱦᱚᱲ᱾ ᱱᱟ ᱥᱳᱱᱟ, ᱚᱠᱟ ᱥᱮᱫ ᱱᱤᱛᱚᱜ ᱫᱚ? ᱚᱠᱟ ᱵᱟᱞᱟ ᱪᱟᱞᱟᱜ ᱟᱞᱟᱝ? ᱪᱮᱫ ᱢᱮᱱᱟᱜᱼᱟ ᱵᱟᱜᱽᱫᱟ? ᱢᱟᱱᱮ ᱡᱷᱚᱛᱚ ᱜᱮ ᱚᱱᱠᱟ ᱜᱮ, ᱥᱚᱢᱟᱱ ᱜᱮ᱾ ᱰᱩᱵᱞᱟᱜᱩᱲᱤ, ᱵᱟᱜᱽᱫᱟ ᱡᱷᱚᱛᱚ᱾ ᱛᱚ ᱱᱚᱣᱟ ᱵᱤᱪ ᱧᱮᱞ ᱦᱩᱭ ᱠᱟᱹᱧ ᱚᱞᱨᱮᱰᱤ, ᱦᱚᱞᱟ ᱢᱟ ᱱᱚᱰᱮ ᱠᱷᱚᱱ ᱜᱮ ᱛᱟᱲᱟᱢ ᱛᱟᱲᱟᱢ ᱛᱮ ᱥᱮᱱ ᱞᱮᱱ ᱛᱟᱦᱮᱱᱟ᱾ ᱤᱧ ᱚᱱᱟ ᱜᱮᱛᱚ ᱞᱟᱹᱭ᱾ ᱛᱚ ᱪᱚᱞᱚ᱾ ᱦᱮᱸ, ᱱᱚᱰᱮ ᱦᱳᱨᱰᱤᱝ ᱞᱟᱜᱟᱣ ᱟᱠᱟᱱᱟ᱾ ᱦᱳᱭ, ᱚᱸᱰᱮ ᱜᱮ, ᱚᱸᱰᱮ ᱦᱳᱨᱰᱤᱝ ᱢᱮᱱᱟᱜᱼᱟ, ᱚᱸᱰᱮ ᱠᱤᱪᱷᱩ ᱦᱚᱲ ᱫᱩᱲᱩᱵ ᱟᱠᱟᱱᱟ ᱠᱚ᱾ ᱦᱳᱭ᱾ ᱦᱳᱭ᱾ ᱟᱪᱪᱷᱟ᱾ ᱱᱤᱛᱚᱜ ᱯᱞᱟᱱ ᱪᱮᱧᱡᱽ᱾ ᱱᱚᱝᱠᱟ ᱛᱮᱦᱚᱸ ᱪᱟᱞᱟᱣ ᱫᱟᱲᱮᱭᱟᱜᱼᱟ ᱞᱟᱝ ᱡᱮ᱾ ᱟᱫᱚ ᱜᱟᱹᱰᱤ ᱱᱚᱣᱟ ᱵᱟᱹᱞᱤ ᱛᱮ ᱵᱟᱝ ᱪᱟᱞᱟᱜᱼᱟ ᱥᱮ? ᱢᱟᱱᱮ ᱢᱤᱫ ᱡᱟᱭᱜᱟ ᱵᱚᱞᱚ ᱯᱚᱨᱮ ᱯᱷᱮᱨ ᱚᱰᱚᱠ ᱦᱚᱸ ᱡᱷᱟᱢᱮᱞᱟ ᱥᱮ, ᱦᱳᱭ, ᱚᱱᱟ ᱵᱚᱛᱚᱨᱚᱜ ᱠᱟᱹᱱᱟᱹᱧ᱾ ᱵᱟᱝ, ᱵᱟᱝ, ᱱᱚᱣᱟ ᱵᱟᱹᱞᱤ ᱨᱮᱫᱚ ᱟᱞᱚᱢ ᱟᱹᱜᱩᱭᱟ᱾ ᱟᱪᱪᱷᱟ, ᱦᱟᱸᱠᱟᱛᱮ ᱟᱹᱪᱩᱨᱚᱜ ᱟᱞᱟᱝ᱾ ᱦᱳᱭ᱾ ᱱᱚᱰᱮ ᱢᱤᱫᱴᱤᱡ ᱢᱮᱱᱟᱜᱼᱟ᱾ ᱦᱮᱸ᱾ ᱦᱮᱞᱟ, ᱤᱧ ᱫᱚ ᱞᱟᱹᱭ ᱤᱧ ᱱᱚᱰᱮ ᱪᱟᱞᱟᱜ ᱟᱞᱟᱝ᱾ ᱟᱪᱪᱷᱟ, ᱟᱪᱪᱷᱟ᱾ ᱦᱮᱞᱟ, ᱱᱚᱰᱮ ᱱᱚᱜᱼᱚᱭ ᱧᱮᱞ ᱢᱮ, ᱱᱚᱰᱮ ᱚᱰᱚᱠᱚᱜᱼᱟ ᱞᱟᱝ, ᱱᱚᱝᱠᱟ ᱛᱮ ᱚᱰᱚᱠᱚᱜᱼᱟ ᱞᱟᱝ᱾ ᱟᱪᱪᱷᱟ᱾ ᱱᱚᱣᱟ ᱦᱚᱨ ᱛᱮ, ᱦᱮᱸ᱾ ᱱᱚᱰᱮ ᱠᱷᱚᱱ ᱯᱷᱮᱨ ᱱᱚᱝᱠᱟ ᱛᱮ ᱪᱟᱞᱟᱜ ᱟᱞᱟᱝ᱾ ᱪᱮᱫ ᱞᱮᱠᱟ ᱤᱧ ᱦᱚᱸ ᱪᱮᱫ ᱫᱚ ᱵᱟᱝ ᱵᱩᱡᱷᱟᱹᱣ ᱞᱮᱫ ᱛᱟᱦᱮᱸᱧ᱾ ᱟᱨ ᱱᱩᱭ ᱢᱟᱱᱮ ᱵᱟᱰᱟᱭ ᱜᱮᱭᱟᱭ ᱤᱧ ᱢᱮᱯ ᱧᱮᱞ ᱵᱟᱝ ᱵᱟᱰᱟᱭᱟᱹᱧ, ᱟᱨ ᱤᱧ ᱜᱮ ᱮᱢᱟᱹᱧ ᱜᱮᱭᱟ, ᱟᱨ ᱯᱨᱚᱛᱛᱮᱠ ᱵᱟᱨ ᱵᱷᱩᱞ ᱵᱷᱟᱞ ᱜᱮ ᱫᱮᱠᱷᱟᱭ, ᱢᱟᱱᱮ ᱞᱟᱹᱭ ᱜᱤᱭᱟᱹᱧ᱾ ᱟᱨ ᱨᱚᱦᱚᱭ ᱫᱚ ᱡᱚᱢ ᱜᱤᱭᱟᱹᱧ᱾ ᱯᱞᱤᱡ, ᱛᱮᱦᱮᱧ ᱟᱨ ᱨᱚᱦᱚᱭ ᱡᱚᱢ ᱵᱟᱝ ᱥᱟᱱᱟᱧ ᱠᱟᱱᱟ᱾ ᱚᱱᱟ ᱠᱷᱚᱱ ᱵᱮᱴᱟᱨ ᱢᱤᱫᱴᱮᱱ ᱢᱩᱨᱠᱷᱚ ᱠᱩᱲᱤ ᱵᱟᱯᱞᱟ ᱠᱚ᱾ ᱪᱮᱫ ᱦᱚᱸ ᱵᱟᱭ ᱵᱟᱰᱟᱭᱟ, ᱵᱟᱝ ᱵᱟᱰᱟᱭᱟᱹᱧ ᱛᱚ, ᱩᱱᱤ ᱢᱮᱛᱟᱭ ᱦᱚᱸ ᱵᱟᱢ ᱢᱮᱛᱟ ᱫᱟᱲᱮᱭᱟᱭᱟ᱾ ᱚᱞᱚᱜ ᱠᱩᱲᱤ ᱵᱟᱯᱞᱟ ᱠᱟᱛᱮ ᱪᱮᱫ ᱞᱟᱵᱷ ᱢᱮᱱᱟᱜᱼᱟ? ᱚᱞᱚᱜ ᱠᱩᱲᱤ ᱟᱞᱚᱯᱮ ᱵᱟᱯᱞᱟᱜᱼᱟ᱾ ᱟᱨᱮ ᱚᱞᱚᱜ ᱡᱩᱫᱤ ᱵᱟᱰᱟᱭ ᱠᱤᱧ, ᱛᱟᱦᱞᱮ ᱠᱤ ᱟᱨ ᱛᱷᱚᱲᱤ ᱱᱟ ᱟᱢᱟᱜ ᱞᱩᱜᱽᱲᱤ ᱠᱚ ᱥᱟᱯᱷᱟ ᱠᱤᱧ? ᱱᱤᱛᱚᱜ ᱚᱠᱟ ᱚᱯᱷᱤᱥ ᱨᱮ ᱠᱟᱹᱢᱤ ᱠᱤᱧ ᱦᱩᱱᱟᱹᱝ᱾ ᱟᱨ ᱱᱚᱣᱟ ᱧᱮᱞ ᱛᱟᱵᱚᱱ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱯᱟᱹᱪᱷᱞᱟᱹ ᱥᱟᱭᱤᱰ ᱫᱮᱠᱷᱟᱭ ᱯᱮ, ᱱᱚᱜᱼᱚᱭ ᱡᱷᱚᱛᱚ ᱡᱟᱭᱜᱟ ᱨᱮ ᱱᱚᱣᱟ ᱡᱷᱟᱣ ᱫᱟᱨᱮ ᱫᱚ ᱧᱟᱢᱟ ᱯᱮ, ᱡᱷᱚᱛᱚ ᱡᱟᱭᱜᱟ ᱨᱮ ᱢᱮᱱᱟᱜᱼᱟ᱾ ᱟᱨ ᱛᱮᱦᱮᱧ ᱫᱚ ᱥᱟᱱᱰᱮ ᱫᱚ ᱵᱟᱝ ᱠᱟᱱᱟ, ᱚᱱᱟ ᱠᱷᱟᱹᱛᱤᱨ ᱛᱮ ᱢᱟᱱᱮ ᱡᱟᱹᱥᱛᱤ ᱦᱚᱲ ᱠᱚ ᱵᱟᱠᱚ ᱦᱮᱡ ᱠᱟᱱᱟ ᱠᱚ᱾ ᱦᱚᱞᱟ ᱫᱚ ᱟᱹᱰᱤ ᱵᱷᱤᱲ ᱛᱟᱦᱮᱸ ᱞᱮᱱᱟ, ᱛᱮᱦᱮᱧ ᱫᱚ ᱯᱷᱟᱸᱠᱟ ᱯᱷᱟᱸᱠᱟ᱾ ᱪᱚᱞᱚ, ᱱᱤᱛᱚᱜ ᱩᱰᱩᱠ ᱠᱟᱛᱮ, ᱥᱮᱴᱮᱨ ᱠᱟᱛᱮ ᱫᱮᱠᱷᱟᱭ ᱯᱮ ᱞᱤᱧ ᱱᱟᱦᱟᱜ᱾ ᱱᱚᱣᱟ ᱦᱚᱸ ᱵᱟᱜᱫᱟ ᱵᱤᱪ ᱟᱨ ᱢᱤᱫᱴᱟᱝ ᱵᱟᱜᱫᱟ ᱵᱤᱪ ᱥᱮᱱ ᱦᱩᱭᱩᱜᱼᱟ᱾ ᱦᱚᱨ ᱠᱟᱹᱴᱤᱡ ᱪᱩᱞᱩᱝ ᱫᱮᱠᱷᱟᱣ ᱟᱯᱮ ᱠᱟᱱᱟᱞᱮ ᱱᱟᱦᱟᱜ᱾ ᱦᱮᱸ, ᱪᱮᱫ ᱚᱵᱚᱥᱛᱟ? ᱫᱩᱲᱩᱵ ᱠᱟᱹᱱᱟᱹᱧ᱾ ᱰᱩᱵᱞᱟᱜᱩᱲᱤ ᱵᱤᱪ ᱴᱟ ᱫᱚ ᱪᱚᱨᱚᱠ ᱧᱮᱞᱚᱜ ᱠᱟᱱᱟ, ᱢᱟᱱᱮ ᱡᱷᱟᱣ ᱫᱟᱨᱮ ᱴᱟ᱾ ᱱᱚᱰᱮ ᱫᱚ ᱠᱟᱹᱴᱤᱡ ᱯᱷᱟᱸᱠᱟ ᱯᱷᱟᱸᱠᱟ, ᱡᱟᱥᱴ ᱞᱟᱜᱟᱣ ᱟᱠᱟᱫ ᱠᱚ, ᱦᱩᱰᱤᱧ ᱦᱩᱰᱤᱧ ᱧᱮᱞᱚᱜ ᱠᱟᱱᱟ᱾ ᱦᱮᱠᱩ᱾ ᱚᱸᱰᱮ ᱵᱟᱨ ᱫᱤᱱ ᱦᱟᱞᱟ ᱛᱟᱦᱮᱸᱭᱮᱱᱟ ᱛᱚ, ᱱᱤᱛᱚᱜ ᱫᱚ ᱵᱮᱥ ᱵᱩᱡᱷᱟᱹᱣᱮᱫᱼᱟ᱾ ᱱᱚᱸᱰᱮᱱᱟᱜ ᱫᱚ ᱟᱹᱰᱤ ᱪᱚᱨᱚᱠ ᱞᱟᱹᱴᱩᱢ ᱟᱠᱟᱱᱟ᱾ ᱵᱟᱯᱨᱮ, ᱱᱚᱣᱟ ᱢᱟ ᱧᱩᱛ ᱜᱮᱭᱟ ᱟᱹᱰᱤ ᱜᱟᱱ᱾ ᱯᱩᱨᱟᱹ ᱡᱚᱝᱜᱚᱞ ᱥᱟᱯᱷᱟᱨᱤ ᱞᱮᱠᱟ ᱵᱩᱡᱷᱟᱹᱜ ᱠᱟᱱᱟ, ᱯᱩᱨᱟᱹ ᱡᱚᱝᱜᱚᱞ ᱡᱚᱝᱜᱚᱞ, ᱚᱠᱚᱭ ᱦᱚᱸ ᱵᱟᱹᱱᱩᱜ ᱠᱚᱣᱟ, ᱯᱩᱨᱟᱹ ᱯᱷᱟᱸᱠᱟ ᱜᱮᱭᱟ ᱱᱚᱣᱟ ᱡᱚᱝᱜᱚᱞ ᱵᱤᱪ᱾ ᱟᱞᱟᱫᱟ ᱜᱮ ᱢᱤᱫᱴᱟᱝ ᱮᱰᱵᱷᱮᱧᱪᱟᱨ ᱱᱚᱰᱮ ᱢᱟ, ᱱᱟ? ᱦᱮᱸ᱾ ᱧᱮᱞ ᱛᱟᱵᱚᱱ ᱯᱮ, ᱚᱱᱛᱮ ᱠᱷᱚᱱ ᱦᱮᱡ ᱱᱟᱞᱤᱧ, ᱯᱩᱨᱟᱹ ᱧᱩᱛ ᱜᱮ ᱛᱟᱦᱮᱸ ᱞᱮᱱᱟ, ᱯᱩᱨᱟᱹ ᱵᱤᱨ ᱵᱤᱨ ᱴᱟᱭᱤᱯ ᱧᱮᱞᱚᱜ ᱠᱟᱱ ᱛᱟᱦᱮᱸᱫ ᱫᱟᱨᱮᱴᱟᱜ᱾ ᱟᱨ ᱱᱚᱜᱼᱚᱭ ᱱᱤᱛᱚᱜ ᱥᱮᱱᱚᱜ ᱠᱟᱱᱟᱞᱤᱧ ᱱᱟᱦᱟᱜ ᱵᱤᱪ ᱥᱮᱱ᱾ ᱱᱚᱱᱛᱮᱱᱟᱜ ᱵᱤᱪ ᱫᱚ ᱱᱚᱝᱠᱟᱱ ᱴᱟᱭᱤᱯ ᱜᱮᱭᱟ, ᱢᱟᱱᱮ ᱡᱷᱟᱣ ᱫᱟᱨᱮ ᱠᱚ ᱢᱮᱱᱟᱜᱼᱟ ᱟᱨ ᱥᱟᱶᱛᱮ ᱯᱷᱟᱸᱠᱟ ᱯᱷᱟᱸᱠᱟ ᱜᱮᱭᱟ ᱥᱮ, ᱱᱚᱱᱛᱮ ᱩᱱᱟᱹᱜ ᱴᱟ ᱦᱚᱲ ᱵᱟᱠᱚ ᱦᱤᱡᱩᱜ ᱠᱟᱱᱟ ᱠᱚ, ᱠᱷᱩᱵ ᱠᱚᱢ ᱜᱮ᱾ ᱟᱨ ᱯᱨᱟᱭ ᱛᱚ ᱡᱟ ᱦᱤᱡᱩᱜ ᱠᱟᱱᱟ ᱠᱚ, ᱳᱭᱮᱥᱴ ᱵᱮᱝᱜᱚᱞ ᱦᱚᱲ ᱜᱮ ᱦᱤᱡᱩᱜ ᱠᱟᱱᱟ ᱠᱚ᱾ ᱪᱚᱞᱚ, ᱱᱚᱜᱼᱚᱭ ᱥᱮᱴᱮᱨ ᱮᱱᱟᱞᱤᱧ᱾ ᱟᱨ ᱤᱧ ᱢᱟ DSLR ᱴᱟ ᱵᱟᱝ ᱟᱹᱜᱩ ᱞᱤᱧ, ᱫᱮᱠᱷᱤ ᱢᱳᱵᱟᱭᱤᱞ ᱛᱮᱜᱮ ᱡᱟ ᱯᱷᱳᱴᱳ ᱩᱴᱷᱟᱹᱣ ᱨᱮᱱᱟᱜ ᱩᱴᱷᱟᱹᱣ ᱦᱩᱭᱩᱜᱼᱟ᱾ ᱴᱷᱤᱱ ᱴᱷᱤᱱ᱾ ᱚᱸᱰᱮ ᱫᱩᱲᱩᱵ ᱡᱟᱭᱜᱟ ᱢᱮᱱᱟᱜᱼᱟ ᱠᱤ? ᱦᱮᱸ, ᱫᱩᱲᱩᱵ ᱡᱟᱭᱜᱟ ᱦᱮᱱᱟᱜᱼᱟ᱾ ᱥᱮ ᱱᱚᱰᱮ ᱜᱮ? ᱪᱟᱞᱟᱜ᱾ ᱣᱟᱣ᱾ ᱱᱤᱛᱚᱜ ᱚᱸᱰᱮ ᱠᱷᱚᱱ ᱡᱮ ᱟᱨ ᱢᱤᱫᱴᱟᱝ ᱧᱮᱞᱚᱜ ᱠᱟᱱ ᱛᱟᱦᱮᱸᱫ, ᱱᱚᱣᱟ ᱫᱚ ᱚᱱᱟᱴᱟᱜ ᱠᱟᱱᱟ᱾ ᱚᱠᱟ? ᱦᱚᱸ᱾ ᱱᱚᱣᱟ ᱫᱚ ᱟᱹᱰᱤ ᱥᱟᱺᱜᱤᱧ ᱦᱮᱡ ᱟᱠᱟᱱᱟ ᱞᱟᱝ᱾ ᱵᱟᱝᱟ, ᱚᱱᱟ ᱵᱟᱨᱭᱟᱴᱟ ᱠᱷᱚᱱ ᱧᱮᱞᱚᱜ ᱠᱟᱱ ᱛᱟᱦᱮᱸᱫ᱾ ᱦᱟᱱᱟ ᱠᱷᱩᱱᱴᱤ ᱡᱮ ᱚᱠᱟ ᱪᱟᱞᱟᱣ ᱞᱮᱱᱟ ᱞᱟᱝ? ᱦᱳᱭ᱾ ᱚᱱᱟ ᱠᱷᱩᱱᱴᱤ ᱫᱚ ᱱᱚᱣᱟ᱾ ᱠᱤᱱᱛᱩ ᱚᱸᱰᱮ ᱠᱷᱚᱱ ᱦᱚᱸ ᱧᱮᱞᱚᱜ ᱠᱟᱱ ᱛᱟᱦᱮᱸᱫ ᱫᱚ ᱱᱚᱣᱟ ᱨᱮᱱᱟᱜ ᱤᱭᱟᱹᱴᱟ᱾ ᱧᱮᱞᱚᱜ ᱠᱟᱱ ᱛᱟᱦᱮᱸᱫ ᱵᱟᱝ? ᱦᱳᱭ᱾ ᱱᱤᱛᱚᱜ ᱢᱟ ᱫᱟᱜ ᱦᱤᱡᱩᱜ ᱞᱟᱹᱜᱤᱫ ᱨᱮ᱾ ᱦᱮᱸ, ᱚᱠᱟᱨᱮ? ᱭᱟ, ᱚᱱᱟ ᱴᱮᱥᱴᱤᱝ ᱮᱜᱼᱟ ᱠᱚ ᱪᱟᱸᱫᱤᱯᱩᱨ ᱨᱮ᱾ ᱚᱸᱰᱮ ᱢᱤᱫᱴᱟᱝ ᱠᱟᱯᱚᱞ ᱦᱮᱡ ᱞᱮᱱᱟ᱾ ᱪᱟᱸᱫᱤᱯᱩᱨ ᱛᱤᱱᱟᱹᱜ, 20 ᱠᱤᱞᱳᱢᱤᱴᱟᱨ ᱠᱤ 10 ᱠᱤᱞᱳᱢᱤᱴᱟᱨ ᱦᱩᱭᱩᱜᱼᱟ ᱟᱞᱮ᱾ ᱛᱚ ᱚᱸᱰᱮ ᱢᱤᱫᱴᱤᱡ APJ Abdul Kalam island ᱡᱮ ᱢᱮᱱᱟᱜᱼᱟ, ᱚᱸᱰᱮ ᱴᱮᱥᱴᱤᱝ ᱜᱮᱭᱟ ᱠᱚ ᱨᱮᱜᱩᱞᱟᱨᱞᱤ, DRDO ᱵᱟᱞᱟ᱾ ᱵᱟᱝᱟ, ᱮᱠᱪᱩᱭᱮᱞᱤ ᱪᱮᱫ ᱦᱩᱭᱱᱟ, ᱡᱚᱠᱷᱚᱱ ᱦᱤᱡᱩᱜ ᱠᱟᱱ ᱛᱟᱦᱮᱱᱟᱹᱧ, ᱛᱚᱠᱷᱚᱱ ᱢᱟᱱᱮ ᱢᱤᱫᱴᱟᱝ ᱠᱟᱯᱚᱞ ᱦᱮᱡ ᱞᱮᱱᱟ ᱠᱤᱱ, ᱛᱚ ᱩᱱᱠᱤᱱ ᱠᱟᱯᱚᱞ ᱜᱮ ᱩᱱᱠᱩ ᱦᱳᱴᱮᱞ ᱨᱮ ᱦᱚᱲ ᱥᱴᱟᱯ ᱠᱚ ᱠᱩᱞᱤᱭᱮᱫ ᱠᱚ ᱛᱟᱦᱮᱱᱟ ᱡᱮ ᱱᱚᱣᱟ ᱡᱮ ᱥᱟᱣᱩᱱᱰᱚᱜ ᱠᱟᱱᱟ, ᱪᱮᱫ ᱨᱮᱱᱟᱜ ᱥᱟᱣᱩᱱᱰ ᱠᱟᱱᱟ? ᱟᱫᱚ ᱞᱟᱹᱭ ᱠᱮᱜᱼᱟᱭ ᱡᱮ ᱱᱚᱣᱟ ᱫᱚ ᱢᱮᱜᱷ, ᱢᱟᱱᱮ ᱦᱩᱰᱩᱨᱮᱜᱼᱟᱭ᱾ ᱛᱚ ᱚᱱᱛᱮ ᱠᱷᱚᱱ ᱦᱮᱡ ᱱᱟᱞᱤᱧ, ᱛᱚ ᱧᱮᱞ ᱛᱟᱵᱚᱱ ᱯᱮ ᱪᱮᱠᱟ ᱯᱩᱨᱟᱹ ᱚᱠᱚᱭ ᱦᱚᱸ ᱵᱟᱹᱱᱩᱜ ᱠᱚᱣᱟ ᱱᱚᱣᱟ ᱵᱤᱪ ᱛᱮ᱾ ᱯᱩᱨᱟᱹ ᱯᱨᱟᱭᱵᱷᱮᱴ ᱵᱤᱪ ᱞᱮᱠᱟ ᱵᱩᱡᱷᱟᱹᱜ ᱠᱟᱱᱟ ᱱᱟ, ᱚᱠᱚᱭ ᱦᱚᱸ ᱵᱟᱹᱱᱩᱜ ᱠᱚᱣᱟ᱾ ᱟᱨ ᱚᱱᱟ ᱢᱟ ᱡᱟ ᱧᱮᱞ ᱠᱮᱜᱼᱟ ᱯᱮ ᱵᱷᱤᱰᱤᱭᱳ ᱨᱮ, ᱧᱩᱛ ᱜᱮ ᱧᱮᱞᱚᱜ ᱠᱟᱱᱟ, ᱯᱩᱨᱟᱹ ᱫᱟᱨᱮ ᱫᱟᱨᱮ, ᱯᱩᱨᱟᱹ ᱮᱠᱫᱚᱢ ᱢᱟᱱᱮ ᱵᱚᱛᱚᱨ ᱜᱮ ᱵᱩᱡᱷᱟᱹᱜ ᱠᱟᱱᱟ᱾ ᱚᱠᱚᱭ ᱵᱚᱛᱚᱨ ᱦᱚᱲ ᱫᱚ ᱵᱟᱠᱚ ᱦᱮᱡ ᱫᱟᱲᱮᱭᱟᱜᱼᱟ ᱠᱚ, ᱵᱚᱛᱚᱨ ᱜᱮ ᱵᱩᱡᱷᱟᱹᱜᱼᱟ ᱠᱚ᱾ ᱱᱟ, ᱯᱩᱨᱟᱹ ᱥᱩᱱᱥᱟᱱ ᱵᱩᱡᱷᱟᱹᱜ ᱠᱟᱱᱟ ᱥᱮ? ᱦᱳᱭ, ᱱᱚᱰᱮ ᱨᱤᱠᱥ ᱴᱟᱭᱤᱯ᱾ ᱢᱟᱱᱮ ᱞᱟᱦᱟ ᱵᱷᱤᱰᱤᱭᱳ ᱨᱮ ᱧᱮᱞ ᱟᱠᱟᱫ ᱯᱮ ᱡᱮ ᱟᱹᱞᱤᱧ ᱛᱤᱥᱚᱜ ᱦᱮᱡ ᱮᱱᱟᱞᱤᱧ, ᱚᱱᱟᱨᱮ ᱛᱤᱱᱟᱹᱜ ᱪᱚᱨᱚᱠ ᱦᱚᱲ ᱠᱚ ᱛᱟᱦᱮᱸ ᱞᱮᱱᱟ ᱠᱚ, ᱢᱚᱡᱟ ᱦᱚᱸ ᱵᱩᱡᱷᱟᱹᱜ ᱠᱟᱱ ᱛᱟᱦᱮᱸᱱᱟ, ᱡᱟᱹᱥᱛᱤ ᱦᱚᱲ ᱵᱟᱠᱚ ᱛᱟᱦᱮᱸ ᱞᱮᱱᱟ ᱠᱚ, ᱠᱤᱱᱛᱩ ᱠᱟᱹᱴᱤᱡ ᱪᱩᱞᱩᱝ ᱜᱚᱦᱚᱲᱤ ᱪᱚᱲᱤ᱾ ᱟᱨ ᱱᱤᱛᱚᱜ ᱯᱩᱨᱟᱹ ᱥᱩᱱᱥᱟᱱ, ᱱᱚᱣᱟ ᱨᱮ ᱟᱹᱞᱤᱧ ᱪᱮᱫ ᱪᱤᱠᱟᱹᱭᱟᱞᱤᱧ ᱱᱚᱰᱮ? ᱟᱨ ᱦᱳᱭ, ᱮᱠᱪᱩᱭᱮᱞᱤ ᱪᱮᱫ, ᱥᱮᱛᱟᱜ ᱨᱮ ᱚᱠᱚᱭ ᱵᱟᱠᱚ ᱛᱟᱦᱮᱸ ᱞᱮᱱᱟ ᱠᱚ, ᱢᱮᱱᱠᱷᱟᱱ ᱥᱮᱛᱟᱜ ᱨᱮ ᱫᱟᱜ ᱦᱤᱡᱩᱜ ᱠᱟᱱ ᱛᱟᱦᱮᱸᱫ, ᱛᱚ ᱚᱱᱟ ᱫᱟᱜ ᱧᱮᱞ ᱛᱮᱦᱚᱸ ᱵᱮᱥ ᱵᱩᱡᱷᱟᱹᱜ ᱠᱟᱱ ᱛᱟᱦᱮᱸᱫ, ᱴᱟᱭᱤᱢ ᱯᱟᱥᱚᱜ ᱠᱟᱱ ᱛᱟᱦᱮᱸᱫ᱾ ᱢᱮᱱᱠᱷᱟᱱ ᱱᱤᱛᱚᱜ ᱢᱟᱱᱮ ᱥᱩᱱᱥᱟᱱ ᱜᱮ ᱛᱚ ᱪᱮᱠᱟ ᱪᱚ ᱢᱤᱫᱴᱟᱝ ᱵᱩᱡᱷᱟᱹᱜ ᱠᱟᱱᱟ᱾ ᱟᱹᱞᱤᱧ ᱪᱮᱫ ᱪᱤᱠᱟᱹᱭᱟᱞᱤᱧ, ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱟᱨ DSLR ᱵᱟᱹᱞᱤᱧ ᱟᱹᱜᱩ ᱠᱟᱜ ᱞᱤᱧ, ᱠᱟᱹᱴᱤᱡ ᱠᱮᱨᱟᱢᱚᱛᱤ ᱮᱠᱪᱩᱭᱮᱞᱤ DSLR ᱵᱟᱹᱞᱤᱧ, ᱟᱢ ᱜᱮᱛᱚ᱾ ᱟᱫᱚ ᱤᱧ ᱵᱷᱟᱵᱤ ᱠᱮᱫ ᱞᱟᱸᱜᱟ ᱪᱟᱵᱟ ᱟᱠᱟᱱᱟᱢ, ᱚᱱᱟ ᱠᱷᱟᱹᱛᱤᱨ ᱞᱟᱹᱭ ᱠᱩᱞᱤ ᱠᱮᱫ ᱢᱤᱭᱟᱹᱧ ᱥᱮ ᱡᱮ ᱥᱟᱵ ᱠᱟᱜ ᱢᱮ᱾ ᱪᱮᱫ ᱪᱮᱫ ᱫᱚᱨᱠᱟᱨ ᱛᱟᱢ ᱞᱟᱹᱭ ᱢᱮ᱾ DSLR ᱫᱚ ᱥᱟᱵ ᱠᱟᱜᱼᱟ ᱠᱚ᱾ ᱠᱟᱹᱴᱤᱡ ᱪᱩᱞᱩᱝ ᱜᱮ ᱛᱟᱦᱮᱸᱭᱮᱱᱟᱞᱤᱧ, ᱵᱮᱥ ᱵᱟᱝ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱢᱟᱱᱮ ᱩᱴᱷᱟᱹᱜ ᱠᱟᱱᱟᱞᱤᱧ ᱱᱟᱦᱟᱜ ᱱᱟ᱾ ᱯᱩᱨᱟᱹ ᱵᱤᱪ ᱯᱷᱟᱸᱠᱟ ᱜᱮᱭᱟ, ᱛᱚ ᱢᱚᱡᱟ ᱵᱟᱝ ᱵᱩᱡᱷᱟᱹᱜ ᱠᱟᱱᱟ᱾ ᱟᱨ ᱫᱟᱜ ᱦᱚᱸ ᱵᱟᱹᱱᱩᱜᱼᱟ, ᱫᱟᱜ ᱦᱚᱸ ᱨᱚᱦᱚᱲ ᱪᱟᱵᱟ ᱟᱠᱟᱱᱟ᱾ ᱛᱚ ᱱᱚᱜᱼᱚᱭ ᱜᱟᱹᱰᱤ ᱟᱹᱪᱩᱨᱮᱫ ᱞᱤᱧ ᱱᱟᱦᱟᱜ, ᱨᱩᱣᱟᱹᱲ ᱞᱟᱹᱜᱤᱫ ᱞᱤᱧ ᱱᱟᱦᱟᱜ᱾ ᱫᱩᱲᱩᱵᱟᱹᱧ᱾ ᱦᱳᱭ, ᱱᱚᱸᱰᱮ ᱠᱷᱚᱱ ᱟᱹᱰᱤ ᱪᱚᱨᱚᱠ ᱧᱮᱞ ᱫᱚ ᱧᱮᱞᱚᱜ ᱠᱟᱱᱟ᱾ ᱵᱤᱪ ᱠᱷᱚᱱ ᱦᱮᱡ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱠᱮᱜᱼᱟ ᱞᱤᱧ, ᱟᱨ ᱱᱚᱜᱼᱚᱭ ᱱᱤᱛᱚᱜ ᱥᱱᱮᱠᱥ ᱦᱮᱡ ᱦᱩᱭ ᱠᱟᱱᱟ, ᱤᱵᱷᱤᱱᱤᱝ ᱥᱱᱮᱠᱥ᱾ ᱪᱟ ᱢᱮᱱᱟᱜᱼᱟ ᱟᱨ ᱱᱚᱜᱼᱚᱭ ᱯᱚᱠᱚᱲᱤ, ᱞᱚᱞᱚ ᱞᱚᱞᱚ᱾ ᱱᱤᱛᱚᱜ ᱨᱟᱵᱟᱝ ᱨᱮ ᱟᱹᱰᱤ ᱪᱚᱨᱚᱠ ᱯᱚᱠᱚᱲᱤ ᱛᱟᱭᱱᱚᱢ ᱨᱮ ᱟᱹᱰᱤ ᱪᱚᱨᱚᱠ ᱧᱮᱞᱚᱜ ᱠᱟᱱᱟ ᱥᱤᱱᱟᱨᱤ᱾ ᱚᱱᱟᱜᱮ ᱵᱷᱟᱵᱤ ᱱᱚᱣᱟ ᱛᱮᱜᱮ ᱠᱚᱨᱟᱣ ᱦᱩᱭᱩᱜᱼᱟ᱾ ᱦᱳᱭ᱾ ᱤᱧ ᱫᱚ ᱵᱟᱭ ᱦᱚᱦᱚᱣᱟᱹᱧ ᱠᱟᱱᱟ᱾ ᱦᱳ᱾ ᱵᱟᱝ ᱢᱮᱛᱟᱧ᱾ ᱟᱞᱮ, ᱟᱞᱮ᱾ ᱥᱱᱟᱠᱥ ᱠᱚ ᱦᱩᱭ ᱵᱟᱲᱟᱭᱮᱱᱟ᱾ ᱟᱨ ᱮᱠᱪᱩᱭᱮᱞᱤ ᱵᱟᱰᱟᱭ ᱜᱮᱭᱟ ᱯᱮ ᱵᱟ, ᱛᱷᱟᱢᱵᱱᱮᱞ ᱢᱟ ᱚᱞᱨᱮᱰᱤ ᱧᱮᱞ ᱦᱩᱭ ᱟᱠᱟᱫ ᱯᱮ, ᱵᱟᱰᱟᱭ ᱦᱩᱭ ᱟᱠᱟᱫ ᱯᱮ ᱡᱮ ᱟᱹᱞᱤᱧᱟᱜ ᱟᱱᱤᱵᱷᱟᱨᱥᱟᱨᱤ ᱨᱮᱜᱮ᱾ ᱟᱨ ᱚᱱᱠᱟ ᱪᱮᱫ ᱦᱚᱸ ᱠᱷᱟᱥ ᱡᱟᱹᱥᱛᱤ ᱵᱟᱝ ᱠᱚᱨᱟᱣ ᱟᱠᱟᱫ ᱞᱤᱧ, ᱠᱷᱟᱹᱞᱤ ᱫᱟᱬᱟᱱ ᱟᱹᱜᱩ ᱠᱟᱹᱫᱤᱧ᱾ ᱟᱫᱚ ᱩᱱᱤ ᱫᱚ ᱵᱟᱭ ᱵᱟᱰᱟᱭᱟ ᱡᱮ ᱢᱤᱫᱴᱤᱡ ᱥᱟᱨᱯᱨᱟᱭᱤᱡᱽ ᱫᱚᱦᱚ ᱞᱮᱫ ᱟᱹᱧ᱾ ᱟᱨ ᱡᱮᱛᱮ ᱱᱤᱛᱚᱜ ᱢᱮᱛᱟ ᱠᱮᱫᱮᱧ, ᱩᱱᱤ ᱠᱟᱹᱴᱤᱡ ᱪᱩᱞᱩᱝ ᱫᱚᱱ ᱵᱟᱲᱟᱭᱟ, ᱛᱚ ᱚᱱᱟᱜᱮ ᱠᱟᱹᱴᱤᱡ ᱪᱩᱞᱩᱝ ᱫᱮᱠᱷᱟᱣ ᱟᱯᱮ ᱵᱤᱯᱷᱳᱨ ᱟᱯᱷᱴᱟᱨ ᱜᱮᱴᱟᱯ᱾ ᱛᱚ ᱟᱨ ᱢᱤᱫ ᱡᱟᱭᱜᱟ ᱨᱮᱰᱤ ᱟᱹᱧ, ᱤᱧ ᱢᱟ ᱵᱟᱝ ᱵᱟᱰᱟᱭ ᱞᱤᱧ ᱵᱟᱝ ᱦᱩᱰᱤᱧ ᱥᱟ ᱢᱤᱫᱴᱤᱡ ᱥᱟᱨᱯᱨᱟᱭᱤᱡᱽ ᱫᱚᱦᱚ ᱟᱠᱟᱫ ᱟᱹᱧ ᱟᱡ ᱞᱟᱹᱜᱤᱫ᱾ ᱟᱨ ᱡᱟᱹᱥᱛᱤ ᱥᱮᱬᱟ ᱦᱚᱸ ᱵᱟᱝᱟ, ᱛᱚ ᱚᱱᱟ ᱠᱷᱟᱹᱛᱤᱨ ᱢᱮᱛᱟ ᱠᱮᱫᱤᱧ ᱠᱟᱹᱴᱤᱡ ᱪᱩᱞᱩᱝ ᱥᱟᱡᱟᱜ ᱛᱟᱞᱟᱝ ᱢᱮ᱾ ᱞᱟᱡᱟᱜ ᱠᱟᱹᱱᱟᱹᱧ᱾ ᱪᱚᱞᱚ ᱴᱷᱤᱠ ᱜᱮᱭᱟ, ᱟᱢ ᱥᱟᱡᱟᱜ ᱛᱟᱞᱟᱝ ᱢᱮ, ᱥᱟᱡᱟᱣ ᱯᱚᱨᱮ ᱟᱨᱦᱚᱸ ᱫᱮᱠᱷᱟᱣ ᱟᱢᱟᱞᱟᱝ᱾ ᱱᱚᱜᱼᱚᱭ ᱱᱤᱛᱚᱜ ᱯᱩᱨᱟᱹ ᱯᱷᱟᱭᱱᱟᱞ ᱞᱩᱠ ᱨᱮᱰᱤ ᱠᱟᱱᱟᱭ᱾ ᱠᱚᱢᱮᱱᱴ ᱵᱚᱠᱥ ᱨᱮ ᱡᱟᱱᱟᱣ ᱟᱹᱞᱤᱧ ᱯᱮ ᱡᱮ ᱪᱮᱫᱠᱟ ᱧᱮᱞᱚᱜ ᱠᱟᱱᱟᱭ, ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱟᱨ ᱟᱹᱰᱤ ᱞᱚᱜᱚᱱ ᱜᱮ ᱥᱟᱡᱟᱣ ᱠᱟᱹᱱᱟᱹᱧ, ᱚᱱᱟ ᱠᱷᱟᱹᱛᱤᱨ ᱛᱮ ᱥᱟᱹᱲᱤ ᱦᱚᱸ ᱯᱞᱤᱴ ᱦᱚᱸ ᱵᱟᱝ ᱫᱟᱲᱮ ᱞᱤᱧ, ᱛᱚ ᱞᱚᱜᱚᱱ ᱞᱚᱜᱚᱱ ᱱᱚᱝᱠᱟ ᱜᱮ ᱠᱟᱹᱴᱤᱡ ᱦᱚᱨᱚᱜ ᱠᱮᱜ ᱟᱹᱧ᱾ ᱟᱪᱪᱷᱟ, ᱠᱤᱱᱛᱩ ᱪᱚᱨᱚᱠ ᱧᱮᱞᱚᱜ ᱠᱟᱱᱟ᱾ Thank you. ᱴᱷᱤᱠ ᱜᱮᱭᱟ, ᱟᱢ ᱛᱟᱦᱮᱸ ᱠᱚᱜ ᱢᱮ, ᱤᱧ ᱠᱟᱹᱴᱤᱡ ᱪᱩᱞᱩᱝ ᱦᱟᱱᱛᱮ ᱠᱷᱚᱱ ᱨᱮᱰᱤ ᱠᱟᱛᱮ ᱦᱤᱡᱩᱜ ᱠᱟᱹᱱᱟᱹᱧ᱾ ᱳᱠᱮ᱾ ᱤᱧ ᱢᱟ ᱥᱟᱡ ᱥᱟᱯᱲᱟᱣ ᱠᱟᱛᱮ ᱯᱩᱨᱟᱹ ᱨᱮᱰᱤ ᱨᱮᱜᱮ ᱢᱮᱱᱟᱹᱧ, ᱟᱨ ᱥᱳᱱᱟ ᱫᱚ ᱠᱟᱹᱴᱤᱡ ᱪᱩᱞᱩᱝ ᱢᱮᱛᱟ ᱦᱚᱴᱚ ᱠᱟᱫᱤᱧᱟᱭ, ᱛᱟᱺᱜᱤ ᱨᱮ ᱛᱟᱦᱮᱱ ᱢᱮ, ᱟᱨ ᱥᱟᱨᱯᱨᱟᱭᱤᱡᱽ ᱫᱚᱦᱚ ᱠᱟᱭ, ᱛᱚ ᱪᱟᱞᱟᱣ ᱟᱠᱟᱱᱟᱭ᱾ ᱛᱚ ᱤᱧ ᱦᱚᱸ ᱵᱟᱝ ᱮᱠᱥᱯᱮᱠᱴ ᱞᱮᱧ ᱡᱮ ᱩᱱᱤ ᱢᱤᱫᱴᱟᱝ ᱥᱟᱨᱯᱨᱟᱭᱤᱡᱽ ᱫᱚᱦᱚᱭᱟ ᱢᱮᱱᱛᱮ, ᱵᱟᱝᱠᱷᱟᱱ ᱤᱧ ᱦᱚᱸ ᱯᱞᱟᱱ ᱠᱟᱛᱮ ᱦᱮᱡ ᱠᱚᱜ ᱟᱹᱧ ᱥᱮ᱾ ᱛᱚ ᱪᱚᱞᱚ, ᱟᱹᱰᱤ ᱨᱟᱹᱥᱠᱟᱹ ᱵᱩᱡᱷᱟᱹᱣ ᱠᱮᱜ ᱟᱹᱧ᱾ ᱩᱱᱤ ᱦᱚᱸ ᱢᱮᱛᱟ ᱠᱮᱫᱤᱧ, ᱛᱟᱣ ᱱᱚᱣᱟ ᱵᱷᱤᱰᱤᱭᱳ ᱡᱚᱠᱷᱚᱱ ᱧᱮᱞᱟᱭ ᱱᱟ ᱵᱩᱡᱷᱟᱹᱣ ᱫᱟᱲᱮᱭᱟᱜᱼᱟᱭ ᱱᱟᱦᱟᱜ᱾ ᱛᱚ ᱟᱨ ᱪᱮᱫ ᱞᱟᱹᱭ, ᱤᱧ ᱟᱹᱰᱤ ᱜᱟᱱ ᱥᱟᱨᱯᱨᱟᱭᱤᱡᱽ ᱮᱢᱟᱹᱧ ᱜᱮᱭᱟ ᱱᱚᱝᱠᱟ ᱛᱟᱞᱟ ᱛᱟᱞᱟ ᱨᱮ᱾ ᱛᱚ ᱱᱚᱝᱠᱟ ᱛᱟᱞᱟ ᱛᱟᱞᱟ ᱨᱮ ᱥᱟᱨᱯᱨᱟᱭᱤᱡᱽ ᱠᱚ ᱮᱢ ᱞᱮᱠᱷᱟᱱ ᱟᱹᱰᱤ ᱨᱟᱹᱥᱠᱟᱹ ᱦᱚᱸ ᱵᱩᱡᱷᱟᱹᱣ ᱜᱤᱭᱟᱹᱧ᱾ ᱟᱨ ᱤᱧ ᱢᱟ ᱚᱱᱠᱟ ᱥᱟᱨᱯᱨᱟᱭᱤᱡᱽ ᱟᱡ ᱞᱟᱹᱜᱤᱫ ᱢᱟ ᱵᱟᱝ ᱫᱚᱦᱚ ᱫᱟᱲᱮᱭᱟᱜ ᱜᱤᱭᱟᱹᱧ, ᱩᱱᱤ ᱫᱚᱦᱚᱭᱤᱧ ᱜᱮᱭᱟ, ᱚᱱᱟᱜᱮ ᱟᱹᱰᱤ ᱜᱟᱱ᱾ ᱛᱚ ᱦᱳᱭ, ᱤᱧ ᱦᱚᱸ ᱟᱹᱰᱤ ᱮᱠᱥᱟᱭᱤᱴᱢᱮᱱᱴ ᱨᱮ ᱢᱮᱱᱟᱹᱧ ᱱᱟᱦᱟᱜ ᱟᱯᱮ ᱥᱟᱶᱛᱮ ᱥᱮᱭᱟᱨ ᱞᱟᱹᱜᱤᱫ ᱪᱮᱫ ᱪᱮᱫ ᱥᱟᱨᱯᱨᱟᱭᱤᱡᱽ ᱫᱚᱦᱚ ᱠᱟᱭ ᱱᱟᱦᱟᱜ᱾ ᱟᱨ ᱱᱚᱣᱟ ᱫᱚ ᱟᱹᱞᱤᱧᱟᱜ ᱦᱚᱪᱪᱷᱮ ᱯᱷᱳᱨᱛᱷ ᱮᱱᱤᱵᱷᱟᱨᱥᱟᱨᱤ, 2020 ᱨᱮ ᱵᱟᱯᱞᱟ ᱦᱩᱭ ᱞᱮᱱ ᱛᱟᱹᱞᱤᱧᱟ, ᱱᱤᱛᱚᱜ 2024 ᱥᱮᱴᱮᱨᱮᱱᱟ᱾ ᱛᱚ ᱱᱚᱝᱠᱟ ᱱᱚᱝᱠᱟᱛᱮ ᱢᱟᱱᱮ ᱪᱤᱠᱟᱹᱛᱮ 4 ᱵᱚᱪᱷᱚᱨ ᱯᱟᱨᱚᱢ ᱠᱮᱜᱼᱟ ᱞᱤᱧ, ᱟᱹᱞᱤᱧ ᱦᱚᱸ ᱵᱟᱹᱞᱤᱧ ᱵᱟᱰᱟᱭ ᱜᱮᱭᱟᱞᱤᱧ᱾ ᱚᱱᱠᱟ ᱚᱱᱠᱟᱛᱮ ᱢᱟᱱᱮ ᱞᱟᱸᱫᱟ, ᱨᱟᱹᱥᱠᱟᱹ, ᱥᱩᱠ ᱫᱩᱠ ᱡᱷᱚᱛᱚ ᱢᱮᱥᱟ ᱠᱟᱛᱮ᱾ ᱛᱚ ᱪᱚᱞᱚ, ᱱᱚᱝᱠᱟ ᱜᱮ ᱡᱮᱱᱚ ᱟᱨᱚ ᱱᱩᱭ ᱥᱟᱞᱟᱜ ᱡᱮᱱᱚ ᱟᱨᱚ ᱯᱩᱨᱟᱹ ᱞᱟᱭᱤᱯᱷ ᱴᱟ ᱡᱮᱱᱚ ᱠᱟᱴᱟ ᱫᱟᱲᱮᱭᱟᱜ ᱤᱧ, ᱱᱚᱣᱟ ᱜᱮ ᱢᱟᱱᱮ ᱤᱧᱟᱹᱜ ᱟᱥ ᱢᱟ᱾ ᱪᱟᱸᱫᱳ ᱵᱚᱸᱜᱟ ᱟᱥᱤᱥ ᱛᱮ ᱱᱚᱣᱟ ᱡᱮᱱᱚ ᱦᱩᱭᱩᱜ ᱢᱟ ᱡᱮ ᱟᱹᱞᱤᱧ ᱯᱩᱨᱟᱹ ᱦᱟᱲᱟᱢ ᱵᱩᱰᱷᱤ ᱫᱷᱟᱹᱵᱤᱡ ᱫᱚ ᱱᱚᱝᱠᱟ ᱮᱱᱤᱵᱷᱟᱨᱥᱟᱨᱤ ᱢᱟᱱᱟᱣ ᱟᱹᱞᱤᱧ ᱟᱨ ᱟᱯᱮ ᱥᱟᱶᱛᱮ ᱥᱮᱭᱟᱨ ᱟᱹᱞᱤᱧ ᱱᱟᱜ᱾ ᱛᱚ ᱴᱷᱤᱠ ᱜᱮᱭᱟ, ᱪᱚᱞᱚ ᱫᱮᱠᱷᱟᱭ ᱯᱮ ᱞᱤᱧ ᱱᱟᱦᱟᱜ, ᱥᱳᱱᱟ ᱦᱮᱡ ᱞᱮᱠᱷᱟᱱ ᱢᱟ ᱧᱮᱞ ᱫᱟᱲᱮᱭᱟᱜ ᱯᱮ ᱱᱟᱦᱟᱜ᱾ ᱪᱚᱞᱚ᱾ ᱵᱟᱝ, ᱵᱟᱱᱟ ᱦᱚᱲ ᱛᱮᱜᱮ ᱫᱮᱞᱟ, ᱦᱤᱡᱩᱜ ᱢᱮ᱾ ᱵᱷᱤᱰᱤᱭᱳ ᱠᱚ ᱵᱮᱱᱟᱣ ᱵᱮᱱᱟᱣ ᱦᱚᱪᱚ ᱠᱟᱛᱮ ᱞᱟᱸᱜᱟ ᱦᱚᱪᱚ ᱠᱤᱫᱤᱧᱟ ᱱᱤ᱾ ᱧᱮᱞ ᱫᱟᱲᱮᱭᱟᱜ ᱠᱟᱱᱟ ᱯᱮ, ᱯᱩᱨᱟᱹ ᱢᱩᱞᱩᱡ ᱢᱩᱞᱩᱡ ᱞᱟᱸᱫᱟ᱾ ᱯᱷᱤᱰᱵᱮᱠ ᱢᱟ ᱵᱟᱢ ᱢᱮᱛᱟ ᱞᱤᱫᱤᱧ ᱫᱚ᱾ ᱪᱮᱫ ᱚᱱᱟ ᱥᱟᱨᱯᱨᱟᱭᱤᱡᱽ ᱨᱮᱱᱟᱜ? ᱦᱳᱭ᱾ Thank you. ᱟᱨ ᱱᱤᱛᱚᱜ ᱢᱟ ᱩᱯᱨᱩᱢ ᱢᱚᱱᱮ ᱨᱮᱦᱚᱸ ᱞᱟᱹᱭ ᱠᱟᱜ ᱢᱮ᱾ ᱱᱚᱝᱠᱟ ᱯᱨᱚᱛᱮᱠ ᱥᱮᱨᱢᱟ ᱨᱮ ᱡᱮᱱᱚ ᱥᱟᱨᱯᱨᱟᱭᱤᱡᱽ ᱧᱟᱢ ᱢᱟᱹᱧ᱾ ᱴᱷᱤᱠ ᱜᱮᱭᱟ? ᱩᱭᱦᱟᱹᱨ ᱠᱟᱜ ᱢᱮ᱾ ᱟᱢ ᱢᱟ ᱞᱟᱹᱭᱮᱜ ᱟᱢ ᱜᱩᱡᱩᱜ ᱟᱢ, ᱜᱩᱡᱩᱜ ᱟᱢ᱾ ᱟᱨ ᱱᱚᱣᱟ ᱫᱚ ᱜᱚᱡ ᱞᱮᱠᱷᱟᱱ ᱫᱚ ᱚᱠᱚᱭ ᱥᱟᱨᱯᱨᱟᱭᱤᱡᱽ ᱤᱧ? ᱵᱟᱝ ᱜᱩᱡᱩᱜ ᱤᱧ, ᱚᱱᱠᱟ ᱞᱟᱹᱭ ᱞᱮᱠᱷᱟᱱ ᱟᱭᱩ ᱵᱟᱲᱟᱜᱼᱟ, ᱵᱩᱡᱷᱟᱹᱣ ᱠᱮᱫᱟᱢ? ᱢᱟᱱᱮ ᱱᱤᱡᱮ ᱛᱮᱜᱮ ᱞᱟᱹᱭ ᱞᱮᱠᱷᱟᱱ ᱵᱟᱭ ᱦᱩᱭᱩᱜᱼᱟ᱾ ᱟᱨ ᱱᱚᱣᱟ ᱫᱚ 4 ᱥᱮᱨᱢᱟ ᱦᱩᱭᱱᱟ, ᱱᱚᱝᱠᱟ ᱡᱮᱱᱚ ᱮᱠᱫᱚᱢ ᱯᱩᱨᱟᱹ ᱵᱩᱰᱷᱤ ᱫᱷᱟᱹᱵᱤᱡ, ᱡᱮᱱᱚ 100 ᱵᱚᱪᱷᱚᱨ ᱨᱮᱦᱚᱸ ᱡᱮᱱᱚ ᱱᱚᱝᱠᱟ ᱪᱟᱞᱟᱣ ᱫᱟᱲᱮᱭᱟᱜ ᱤᱧ, ᱟᱢᱟᱜ ᱰᱟᱴᱟ ᱠᱚ ᱵᱟᱝ ᱛᱟᱦᱮᱱ ᱛᱤᱧᱟ, ᱟᱨ ᱚᱱᱠᱟ ᱢᱟᱱᱮ ᱱᱚᱝᱠᱟ ᱛᱤ ᱠᱚ ᱞᱟᱲᱟᱜ ᱛᱤᱧᱟ, ᱱᱚᱝᱠᱟ ᱢᱟᱱᱮ ᱪᱮᱫ ᱠᱟᱛᱮ ᱡᱚᱢᱟᱹᱧ᱾ ᱢᱚᱡᱟ ᱵᱩᱡᱷᱟᱹᱜᱼᱟ᱾ ᱟᱨ ᱤᱧᱟᱹᱜ ᱛᱚᱨᱚᱯ ᱠᱷᱚᱱ ᱢᱟ ᱪᱮᱫ ᱫᱚ ᱵᱟᱹᱱᱩᱜᱼᱟ᱾ ᱤᱧ ᱪᱮᱫ ᱮᱢᱟᱹᱧ ᱢᱟᱥᱮ, ᱤᱧ ᱢᱟ ᱛᱤᱥ ᱦᱚᱸ ᱥᱟᱨᱯᱨᱟᱭᱤᱡᱽ ᱜᱮ ᱵᱟᱝ ᱫᱟᱲᱮᱭᱟᱜ ᱠᱟᱹᱱᱟᱹᱧ᱾ ᱟᱪᱪᱷᱟ᱾ ᱪᱮᱫᱟᱜ ᱤᱧᱟᱹᱜ ᱵᱟᱨᱛᱷᱰᱮ ᱥᱟᱨᱯᱨᱟᱭᱤᱡᱽ ᱞᱮᱫ ᱫᱚᱢ? ᱚ, ᱛᱟᱦᱚᱸ ᱤᱧ ᱢᱟᱱᱮ ᱟᱢ ᱞᱮᱠᱟ ᱚᱱᱠᱟ ᱥᱮᱬᱟ ᱵᱟᱞᱟ ᱵᱟᱝ ᱫᱟᱲᱮᱭᱟᱜ ᱠᱟᱹᱱᱟᱹᱧ ᱥᱮ᱾ ᱦᱩᱰᱤᱧ ᱟᱫᱚ ᱤᱧ ᱦᱚᱸ ᱚᱠᱟᱨᱮ ᱥᱮᱬᱟ ᱠᱟᱹᱱᱟᱹᱧ? ᱤᱧ ᱦᱚᱸ ᱦᱩᱰᱤᱧ ᱥᱟ᱾ ᱦᱩᱰᱤᱧ ᱥᱟ ᱚᱠᱟᱨᱮ? ᱱᱚᱣᱟ ᱢᱟᱱᱮ ᱤᱧ ᱢᱟ ᱱᱚᱣᱟ ᱴᱨᱤᱯ ᱠᱟᱛᱷᱟ ᱵᱟᱝ ᱵᱟᱰᱟᱭ ᱞᱤᱧ, ᱦᱮᱡ ᱞᱟᱦᱟ ᱦᱤᱞᱳᱜ ᱜᱮ ᱞᱟᱹᱭ ᱠᱟᱫᱤᱧᱟᱭ᱾ ᱛᱚ ᱥᱩᱨ ᱜᱮᱭᱟ, ᱟᱹᱞᱤᱧ ᱴᱷᱮᱱ ᱠᱷᱚᱱ ᱥᱩᱨ ᱜᱮᱭᱟ, ᱢᱮᱱᱠᱷᱟᱱ ᱢᱚᱥᱛ ᱜᱮᱭᱟ ᱟᱨ ᱟᱹᱰᱤ ᱪᱚᱨᱚᱠ ᱥᱯᱮᱱᱰ ᱠᱮᱜᱼᱟ ᱞᱤᱧ ᱴᱟᱭᱤᱢ᱾ ᱜᱟᱯᱟ ᱜᱮ ᱨᱩᱣᱟᱹᱲ ᱦᱩᱭᱩᱜ ᱛᱟᱹᱞᱤᱧᱟ ᱱᱟᱦᱟᱜ᱾ ᱮᱠᱪᱩᱭᱮᱞᱤ ᱡᱟᱭᱜᱟ ᱥᱩᱨ ᱮᱱ ᱥᱮ ᱢᱟᱱᱮ ᱥᱮᱬᱟ ᱢᱟᱱᱮ ᱥᱟᱺᱜᱤᱧ ᱮᱱ, ᱠᱤᱱᱛᱩ ᱦᱳᱭ᱾ ᱚᱠᱛᱚ ᱵᱮᱥ ᱞᱮᱠᱟ ᱠᱟᱴᱟ ᱫᱚᱨᱠᱟᱨ᱾ ᱦᱳᱭ, ᱟᱨ ᱯᱩᱨᱟᱹ ᱵᱮᱥ ᱜᱮ ᱠᱟᱴᱟ ᱟᱠᱟᱫ ᱞᱤᱧ ᱚᱠᱛᱚ᱾ ᱦᱳᱭ᱾ ᱱᱳ ᱰᱤᱥᱴᱟᱨᱵᱮᱱᱥ, ᱯᱩᱨᱟᱹ ᱱᱤᱨᱵᱤᱞᱤ, ᱪᱮᱫ ᱦᱚᱸ ᱢᱟᱱᱮ ᱥᱟᱣᱩᱱᱰ ᱠᱚ ᱵᱟᱹᱱᱩᱜᱼᱟ ᱱᱚᱰᱮ ᱡᱟᱹᱥᱛᱤ, ᱦᱚᱲ ᱜᱚᱦᱚᱲᱤ ᱪᱷᱚᱲᱤ ᱵᱟᱹᱱᱩᱜᱼᱟ ᱡᱟᱹᱥᱛᱤ᱾ ᱵᱤᱪ ᱦᱚᱸ ᱧᱮᱞ ᱠᱮᱜᱼᱟ ᱯᱮ ᱯᱩᱨᱟᱹ ᱯᱷᱟᱸᱠᱟ, ᱞᱟᱹᱭ ᱞᱮᱠᱷᱟᱱ ᱯᱩᱨᱟᱹ ᱯᱨᱟᱭᱵᱷᱮᱴ ᱵᱤᱪ ᱞᱮᱠᱟ ᱮᱠᱫᱚᱢ᱾ ᱦᱳᱭ, ᱦᱳᱭ᱾ ᱱᱚᱝᱠᱟ ᱜᱮ ᱵᱩᱡᱷᱟᱹᱜ ᱠᱟᱱ ᱛᱟᱦᱮᱸᱫ᱾ ᱛᱚ ᱟᱹᱰᱤ ᱵᱮᱥ ᱨᱟᱹᱥᱠᱟᱹ ᱠᱮᱜᱼᱟ ᱞᱤᱧ ᱱᱟᱦᱟᱜ᱾ ᱛᱚ ᱟᱵᱟᱨ ᱜᱟᱯᱟ ᱥᱮᱱ ᱦᱩᱭᱩᱜᱼᱟ ᱱᱟᱦᱟᱜ, ᱟᱵᱟᱨ ᱫᱮᱠᱷᱤ ᱛᱤᱱᱟᱹᱜ ᱞᱚᱜᱚᱱ ᱟᱵᱟᱨ ᱱᱚᱝᱠᱟ ᱫᱟᱬᱟᱱ ᱥᱮᱱ ᱫᱟᱲᱮᱭᱟᱜᱼᱟ ᱞᱤᱧ ᱱᱟᱦᱟᱜ᱾ ᱴᱷᱤᱠ ᱜᱮᱭᱟ ᱛᱚᱵᱮ, ᱟᱢ ᱫᱚ ᱠᱷᱟᱹᱞᱤ ᱚᱱᱟ ᱫᱟᱬᱟᱱ ᱟᱥᱟ ᱨᱮᱜᱮ ᱛᱟᱦᱮᱸ ᱠᱚᱜ ᱢᱮ, ᱦᱮᱞᱟ᱾ ᱢᱤᱫᱴᱟᱝ ᱪᱟᱵᱟ ᱛᱚᱵᱮ ᱛᱟᱨ ᱢᱤᱫᱴᱟᱝ ᱱᱟᱣᱟ ᱦᱩᱭᱩᱜᱼᱟ ᱥᱮ᱾ ᱛᱚ ᱱᱤᱛᱚᱜ ᱫᱚ ᱡᱷᱚᱛᱚ ᱪᱟᱵᱟ, ᱟᱨ ᱛᱮᱦᱮᱧ ᱱᱟᱭᱤᱴ ᱞᱟᱹᱜᱤᱫ ᱟᱨ ᱠᱳᱱᱳ ᱠᱟᱹᱢᱤ ᱵᱟᱹᱱᱩᱜᱼᱟ᱾ ᱱᱤᱛᱚᱜ ᱪᱮᱧᱡᱽ ᱠᱚ ᱵᱟᱲᱟ ᱦᱩᱭᱩᱜᱼᱟ ᱱᱟᱦᱟᱜ, ᱛᱟᱨ ᱞᱟᱦᱟᱨᱮ ᱠᱟᱹᱴᱤᱡ ᱰᱤᱱᱟᱨ ᱠᱚ ᱠᱚᱨᱟᱣ ᱟᱹᱞᱤᱧ ᱱᱟᱦᱟᱜ, ᱛᱟᱨᱯᱚᱨ ᱡᱟᱹᱯᱤᱫᱟᱞᱤᱧ ᱱᱟᱦᱟᱜ᱾ ᱮᱠᱫᱚᱢ, ᱮᱠᱫᱚᱢ᱾ ᱛᱚ ᱪᱚᱞᱚ, ᱰᱤᱱᱟᱨ ᱥᱚᱢᱚᱭ ᱟᱨ ᱢᱤᱫ ᱡᱟᱭᱜᱟ ᱦᱤᱡᱩᱜ ᱠᱟᱱᱟᱞᱤᱧ ᱱᱟᱦᱟᱜ᱾ ᱴᱷᱤᱠ᱾ ᱥᱮᱞᱤᱵᱨᱮᱥᱚᱱ ᱠᱚ ᱦᱩᱭ ᱵᱟᱲᱟ ᱯᱚᱨᱮ ᱪᱮᱫᱠᱟ ᱫᱩᱲᱩᱵ ᱵᱟᱲᱟ ᱞᱮᱱᱟᱞᱤᱧ ᱱᱚᱛᱮ ᱨᱮᱜᱮ, ᱵᱷᱤᱰᱤᱭᱳ ᱠᱚ ᱵᱮᱱᱟᱣᱮᱫᱼᱟ ᱞᱤᱧ, ᱟᱨ ᱦᱩᱯᱴᱟᱹ ᱜᱮ ᱢᱟᱱᱮ ᱪᱮᱫ ᱠᱟ ᱪᱚᱝ ᱦᱩᱭᱱᱟ ᱡᱮ ᱱᱩᱠᱩ ᱠᱩᱞᱤ ᱠᱮᱫ ᱞᱤᱧᱟ ᱠᱚ ᱟᱹᱞᱤᱧ ᱥᱟᱶᱛᱮ ᱡᱮ ᱚᱠᱚᱭ ᱠᱚ ᱛᱟᱦᱮᱸ ᱞᱮᱱᱟ ᱠᱚ, ᱠᱟᱯᱚᱞ ᱛᱟᱦᱮᱸ ᱞᱮᱱᱟ ᱠᱤᱱ, ᱩᱱᱠᱤᱱ ᱞᱟᱹᱭ ᱠᱮᱫᱼᱟ ᱠᱤᱱ, "ᱪᱟᱞᱟᱜ ᱟᱵᱤᱱ ᱠᱤ ᱫᱟᱫᱟ ᱫᱚᱨᱭᱟ ᱧᱮᱧᱮᱞ?" ᱟᱫᱚ ᱟᱹᱭᱩᱵ ᱵᱮᱲᱟ ᱟᱹᱞᱤᱧ ᱦᱚᱸ ᱛᱤᱥ ᱦᱚᱸ ᱵᱟᱹᱞᱤᱧ ᱪᱟᱞᱟᱣ ᱠᱟᱱᱟ ᱞᱤᱧ ᱱᱚᱝᱠᱟ ᱧᱩᱛ ᱨᱮ ᱚᱠᱟ ᱨᱮ ᱱᱟᱦᱟᱜ ᱪᱟᱞᱟᱜ ᱟᱹᱞᱤᱧ᱾ ᱫᱤᱭᱮ ᱦᱩᱯᱴᱟᱹ ᱜᱮ ᱡᱚᱥᱴ ᱪᱟᱞᱟᱣ ᱠᱟᱱᱟᱞᱤᱧ ᱩᱱᱠᱩ ᱥᱟᱞᱟᱜ ᱜᱮ, ᱢᱚᱛᱞᱚᱵ ᱱᱩᱠᱩ ᱱᱚᱰᱮ ᱠᱮᱭᱟᱨᱴᱮᱠᱟᱨ ᱦᱚᱸ ᱪᱟᱞᱟᱣ ᱮᱱᱟ ᱠᱚ ᱥᱟᱶᱛᱮ, ᱚᱠᱚᱭ ᱱᱚᱰᱮ ᱡᱮ ᱜᱤᱫᱽᱨᱟᱹ ᱢᱮᱱᱟᱜ ᱠᱚᱣᱟ᱾ ᱪᱟᱞᱟᱣ ᱮᱱᱟᱞᱮ, ᱡᱚᱥᱴ ᱤᱧ ᱡᱮᱛᱮ ᱵᱮᱲᱮ ᱚᱱᱟ ᱢᱟᱱᱮ ᱤᱭᱟᱹ ᱡᱷᱟᱣ ᱵᱚᱱ ᱯᱟᱨᱚᱢ ᱠᱮᱜ ᱤᱧ, ᱯᱟᱨᱚᱢ ᱯᱚᱨᱮ ᱧᱮᱞᱮᱜ ᱤᱧ ᱟᱹᱰᱤ ᱪᱚᱨᱚᱠ ᱯᱩᱨᱟᱹ ᱞᱟᱭᱤᱴ ᱡᱩᱞᱩᱜ ᱠᱟᱱᱟ, ᱚᱱᱟ ᱫᱚᱨᱭᱟ ᱨᱮ ᱡᱮ ᱰᱷᱮᱣ ᱢᱮᱱᱟᱜᱼᱟ ᱟᱨ ᱞᱟᱭᱤᱴ ᱡᱩᱞᱩᱜ ᱠᱟᱱᱟ᱾ ᱤᱧ ᱢᱟ ᱥᱚᱠ ᱩᱛᱟᱹᱨ ᱮᱱᱟᱹᱧ, ᱦᱮ ᱵᱷᱚᱜᱚᱵᱟᱱ, ᱱᱚᱣᱟ ᱫᱚ ᱪᱮᱫ? ᱢᱟᱱᱮ ᱟᱹᱰᱤ ᱟᱥᱪᱚᱨᱡᱚ ᱡᱤᱱᱤᱥ ᱢᱤᱥ ᱟᱠᱟᱫ ᱞᱤᱧ᱾ ᱢᱟᱱᱮ ᱵᱟᱨᱭᱟ ᱟᱹᱭᱩᱵ ᱛᱟᱦᱮᱱ ᱞᱟᱹᱜᱤᱫ ᱞᱤᱧ, ᱠᱤᱱᱛᱩ ᱵᱟᱹᱞᱤᱧ ᱵᱟᱲᱟᱭᱟ ᱞᱤᱧ ᱡᱮ ᱱᱚᱰᱮ ᱱᱚᱣᱟ ᱯᱷᱮᱢᱟᱥ ᱜᱮᱭᱟ ᱵᱚᱞᱮ᱾ ᱟᱨ ᱞᱟᱹᱭ ᱦᱚᱸ ᱵᱟᱠᱚ ᱞᱟᱹᱭᱮᱜᱼᱟ ᱠᱚ ᱚᱠᱚᱭ ᱦᱚᱸ᱾ ᱢᱟᱱᱮ ᱚᱱᱟ ᱠᱮᱢᱮᱨᱟ ᱨᱮᱦᱚᱸ ᱵᱟᱝ ᱦᱤᱡᱩᱜᱼᱟ, ᱠᱤ DSLR ᱛᱮᱦᱚᱸ ᱵᱟᱝ ᱦᱤᱡᱩᱜᱼᱟ, ᱜᱳᱯᱨᱳ ᱛᱮᱦᱚᱸ ᱵᱟᱝ ᱦᱤᱡᱩᱜᱼᱟ, ᱪᱮᱫ ᱛᱮᱦᱚᱸ ᱵᱟᱝ ᱦᱤᱡᱩᱜᱼᱟ᱾ ᱚᱱᱟ ᱚᱱᱞᱤ ᱠᱷᱟᱹᱞᱤ ᱢᱮᱫ ᱛᱮᱜᱮ ᱧᱮᱞ ᱫᱟᱲᱮᱭᱟᱜᱼᱟ᱾ ᱟᱢᱟᱜ ᱢᱮᱫ ᱛᱮᱜᱮ ᱧᱮᱞ ᱫᱟᱲᱮᱭᱟᱜᱼᱟ᱾ ᱢᱟᱱᱮ ᱟᱯᱮ ᱢᱟᱱᱮ ᱧᱮᱞ ᱞᱮᱠᱟᱱ ᱢᱤᱫᱴᱮᱱ ᱡᱟᱭᱜᱟ ᱛᱟᱦᱮᱸ ᱞᱮᱱᱟ᱾ ᱳᱦ, ᱢᱟᱱᱮ ᱵᱮᱥᱴ ᱥᱤᱱᱟᱨᱤ ᱯᱩᱨᱟᱹ, ᱢᱟᱱᱮ ᱟᱹᱞᱤᱧᱟᱜ ᱯᱩᱨᱟᱹ ᱯᱚᱭᱥᱟ ᱩᱥᱩᱞ ᱡᱤᱱᱤᱥ ᱧᱮᱞ ᱟᱹᱜᱩ ᱠᱮᱜᱼᱟ ᱞᱤᱧ᱾ ᱢᱟᱱᱮ ᱪᱮᱫ ᱞᱟᱹᱭ, ᱤᱧ ᱦᱚᱸ ᱢᱚᱱᱮ ᱢᱚᱱᱮ ᱛᱮ ᱵᱷᱟᱵᱤ ᱠᱤᱧ, ᱦᱮ ᱵᱷᱚᱜᱚᱵᱟᱱ, ᱵᱟᱨ ᱫᱤᱱ ᱠᱷᱚᱱ ᱢᱮᱱᱟᱜ ᱞᱤᱧᱟ ᱟᱨ ᱵᱟᱲᱟᱭ ᱜᱮ ᱵᱟᱹᱞᱤᱧ ᱵᱟᱲᱟᱭᱟ᱾ ᱟᱨ ᱮᱠᱪᱩᱭᱮᱞᱤ ᱚᱸᱰᱮ ᱧᱩᱛ ᱜᱮᱭᱟ ᱥᱮ, ᱚᱸᱰᱮ ᱮᱠᱞᱟ ᱦᱚᱸ ᱵᱟᱞᱟᱝ ᱪᱟᱞᱟᱣ ᱫᱟᱲᱮᱭᱟᱜᱼᱟ ᱞᱟᱝ᱾ ᱮᱠᱞᱟ ᱦᱚᱸ ᱵᱟᱹᱞᱤᱧ ᱪᱟᱞᱟᱣ ᱫᱟᱲᱮᱭᱟᱜᱼᱟ ᱞᱤᱧ᱾ ᱟᱨ ᱥᱮᱛᱟ ᱠᱚ ᱢᱮᱱᱟᱜ ᱠᱚᱣᱟ ᱛᱚ, ᱦᱩᱯᱴᱟᱹ ᱜᱮ ᱦᱩᱨᱤ ᱵᱟᱲᱟᱭᱟᱠᱚ ᱛᱚ᱾ ᱮᱴᱟᱜ ᱠᱚ ᱦᱩᱨᱤ ᱡᱟᱦᱟᱸ ᱨᱮᱦᱚᱸ ᱧᱩᱛ ᱨᱮ ᱮᱠᱞᱟ ᱪᱟᱞᱟᱜ ᱫᱚ ᱵᱟᱨ ᱦᱚᱲ ᱪᱮᱫᱠᱟ ᱥᱮ ᱵᱩᱡᱷᱟᱹᱜᱼᱟ? ᱟᱹᱞᱤᱧ ᱚᱱᱟ ᱠᱷᱟᱹᱛᱤᱨ ᱛᱮ ᱵᱟᱹᱞᱤᱧ ᱵᱷᱟᱹᱵᱤ ᱟᱠᱟᱫ ᱞᱤᱧ, ᱱᱩᱭ ᱦᱚᱸ ᱵᱟᱭ ᱵᱷᱟᱹᱵᱤ ᱟᱠᱟᱫ, ᱤᱧ ᱢᱟ ᱵᱷᱟᱹᱵᱤ ᱦᱚᱸ ᱵᱟᱝ ᱵᱷᱟᱹᱵᱤ ᱠᱟᱛᱷᱟ᱾ ᱡᱮᱛᱮ ᱱᱩᱠᱩ ᱞᱟᱹᱭ ᱠᱮᱜᱼᱟ ᱠᱚ ᱡᱮ ᱵᱟᱝᱟ ᱪᱟᱞᱟᱜ ᱟᱵᱚᱱ ᱠᱤ, ᱤᱧ ᱞᱟᱹᱜᱤᱫ ᱪᱚᱞᱚ, ᱢᱚᱠᱮ ᱯᱮ ᱪᱚᱣᱠᱟ ᱪᱚ, ᱥᱟᱶᱛᱮ ᱪᱟᱞᱟᱜ ᱟᱵᱚᱱ, ᱜᱮᱫᱟᱨᱤᱝ ᱨᱮ ᱵᱟᱝ ᱵᱩᱡᱷᱟᱹᱜᱼᱟ ᱮᱠᱞᱟ᱾ ᱤᱧ ᱵᱷᱟᱹᱵᱤᱭᱮᱫ ᱛᱟᱦᱮᱱᱟ ᱟᱞᱮ ᱯᱩᱱ ᱦᱚᱲ ᱪᱟᱞᱟᱜ ᱟᱞᱮ, ᱫᱮᱠᱷᱞᱟ ᱠᱚ ᱠᱮᱭᱟᱨᱴᱮᱠᱟᱨ ᱦᱚᱸ ᱪᱟᱞᱟᱣ ᱮᱱᱟ ᱠᱚ᱾ ᱛᱚ ᱵᱟᱯᱨᱮ, ᱪᱟᱞᱟᱣ ᱢᱟ ᱧᱮᱞ ᱠᱟᱛᱮ ᱢᱟ, ᱣᱟᱣ, ᱚᱱᱟ ᱦᱚᱸ ᱯᱩᱱᱤ ᱯᱩᱨᱱᱤᱢᱟ ᱴᱟᱭᱤᱢ ᱨᱮᱜᱮ ᱥᱮ ᱪᱮᱫ ᱱᱚᱝᱠᱟ ᱪᱚᱨᱚᱠ ᱧᱮᱞᱚᱜ ᱜᱮᱭᱟ᱾ ᱢᱟᱱᱮ ᱵᱟᱠᱚ ᱞᱟᱹᱭ ᱜᱮᱭᱟ ᱠᱚ ᱚᱱᱮ ᱡᱮ ᱢᱟᱞᱰᱤᱵᱷᱥ ᱠᱚᱨᱮ, ᱟᱯᱮ ᱡᱩᱫᱤ ᱚᱠᱟ ᱠᱚᱨᱮ ᱤᱭᱩᱴᱩᱵᱽ ᱠᱚᱨᱮ ᱧᱮᱞ ᱟᱠᱟᱫ ᱯᱮ ᱡᱮ ᱚᱱᱟ ᱠᱚᱨᱟᱞ ᱠᱚ ᱡᱮ ᱞᱟᱭᱤᱴ ᱡᱩᱞᱩᱜ ᱜᱮᱭᱟ, ᱢᱟᱱᱮ ᱡᱩᱞᱩᱜ ᱜᱮᱭᱟ ᱚᱱᱟ ᱫᱟᱜ ᱵᱷᱤᱛᱤᱨ ᱠᱷᱚᱱ᱾ ᱚᱱᱟ ᱞᱮᱜᱩᱱᱥ ᱞᱟᱹᱭ ᱜᱮᱭᱟ ᱠᱚ ᱥᱮ ᱪᱮᱫ, ᱤᱧ ᱡᱮᱛᱮ ᱜᱮ ᱵᱟᱲᱟᱭ ᱜᱤᱭᱟᱹᱧ᱾ ᱚᱱᱟ ᱞᱮᱜᱩᱱᱥ ᱯᱩᱨᱟᱹ ᱟᱹᱰᱤ ᱪᱚᱨᱚᱠ, ᱢᱟᱱᱮ ᱚᱱᱟ ᱰᱷᱮᱣ ᱡᱮᱛᱮ ᱦᱩᱭᱩᱜ ᱠᱟᱱᱟ ᱯᱩᱨᱟᱹ ᱚᱱᱟ ᱜᱨᱤᱱ ᱞᱟᱭᱤᱴ ᱞᱮᱠᱟ, ᱡᱮᱢᱛᱤ ᱡᱮ ᱚᱱᱟ ᱞᱟᱭᱤᱴ ᱠᱚ ᱧᱮᱞᱮᱜᱼᱟ ᱯᱮ, ᱚᱱᱠᱟ ᱞᱟᱭᱤᱴ, ᱵᱞᱩ, ᱵᱞᱩ, ᱯᱩᱨᱟᱹ ᱚᱱᱟ ᱵᱞᱩ, ᱦᱟᱱᱮ ᱡᱮ ᱵᱞᱩ, ᱯᱩᱨᱟᱹ ᱚᱱᱠᱟ ᱜᱮ ᱯᱩᱨᱟᱹ ᱵᱞᱤᱝᱠᱚᱜ ᱠᱟᱱᱟ᱾ ᱢᱟᱱᱮ ᱯᱩᱨᱟᱹ ᱚᱱᱟ ᱠᱷᱟᱹᱞᱤ ᱢᱮᱫ ᱨᱮ ᱧᱮᱞ ᱞᱟᱹᱜᱤᱫ᱾ ᱢᱟᱱᱮ ᱛᱟᱨᱟᱥᱤᱧ ᱵᱮᱲᱟ ᱡᱮ ᱥᱮᱱ ᱞᱮᱱ ᱛᱟᱦᱮᱱᱟᱞᱤᱧ, ᱛᱟᱨᱟᱥᱤᱧ ᱵᱮᱲᱟ ᱨᱮᱫᱚ ᱚᱱᱠᱟ ᱪᱮᱫ ᱦᱚᱸ ᱠᱷᱟᱥ ᱵᱟᱝ ᱧᱮᱞᱚᱜ ᱠᱟᱱᱟ᱾ ᱡᱟ ᱛᱤᱠᱤᱱ ᱵᱮᱲᱟ ᱠᱷᱟᱥ ᱧᱮᱞᱚᱜ ᱠᱟᱱ ᱛᱟᱦᱮᱸᱫ, ᱥᱮᱛᱟᱜ ᱵᱮᱲᱟ ᱠᱷᱟᱥ ᱧᱮᱞᱚᱜ ᱠᱟᱱ ᱛᱟᱦᱮᱸᱫ, ᱱᱚᱣᱟ ᱟᱹᱭᱩᱵ ᱵᱮᱲᱟ ᱦᱚᱸ ᱟᱨᱚ ᱠᱷᱟᱥ ᱧᱮᱞᱚᱜ ᱠᱟᱱᱟ᱾ ᱟᱹᱰᱤ ᱜᱟᱱ ᱦᱚᱲ ᱱᱚᱣᱟ ᱠᱚ ᱵᱟᱠᱚ ᱵᱟᱰᱟᱭ ᱜᱮᱭᱟ ᱠᱚ, ᱚᱱᱟ ᱠᱷᱟᱹᱛᱤᱨ ᱵᱟᱠᱚ ᱪᱟᱞᱟᱜ ᱜᱮᱭᱟ ᱠᱚ᱾ ᱛᱚ ᱡᱩᱫᱤ ᱟᱯᱮ ᱦᱤᱡᱩᱜ ᱠᱟᱱᱟ ᱯᱮ, ᱡᱟᱦᱟᱸᱭ ᱜᱨᱩᱯ ᱨᱮ ᱡᱩᱫᱤ ᱦᱤᱡᱩᱜ ᱠᱟᱱᱟ ᱯᱮ, ᱛᱟᱦᱚᱞᱮ ᱢᱟ ᱟᱨᱚ ᱵᱮᱥ᱾ ᱛᱚ ᱱᱤᱦᱟᱹᱛ ᱧᱮᱞ ᱛᱟᱵᱚᱱ ᱯᱮ ᱱᱟᱦᱟᱜ, ᱢᱚᱥᱛ᱾ ᱯᱩᱨᱟᱹ ᱵᱩᱡᱷᱟᱹᱣ ᱮᱱᱟ᱾ ᱟᱨ ᱤᱧᱟᱹᱜ ᱯᱩᱨᱟᱹ ᱯᱚᱭᱥᱟ ᱩᱥᱩᱞ ᱞᱮᱠᱟ ᱱᱤᱛᱚᱜ ᱵᱩᱡᱷᱟᱹᱣ ᱠᱤᱧ᱾ ᱮᱠᱪᱩᱭᱮᱞᱤ ᱦᱚᱞᱟ ᱦᱮᱡ ᱠᱟᱛᱮ ᱧᱮᱞ ᱠᱤᱧ ᱫᱚᱨᱭᱟ ᱯᱩᱨᱟᱹ ᱨᱚᱦᱚᱲ ᱜᱮᱭᱟ᱾ ᱛᱚ ᱚᱱᱟ ᱴᱟᱭᱤᱢ ᱨᱮ ᱵᱷᱟᱵᱤ ᱠᱤᱧ ᱡᱮ ᱡᱟ, ᱚᱠᱟ ᱡᱟᱭᱜᱟ ᱨᱮ ᱦᱮᱡ ᱮᱱᱟᱹᱧ, ᱫᱚᱨᱭᱟ ᱢᱟ ᱫᱟᱜ ᱜᱮ ᱵᱟᱹᱱᱩᱜᱼᱟ᱾ ᱯᱷᱤᱨ ᱥᱮᱛᱟᱜ ᱨᱮ ᱡᱚᱠᱷᱚᱱ ᱧᱮᱞ ᱠᱤᱧ ᱫᱚᱨᱭᱟ ᱨᱮ ᱫᱟᱜ ᱨᱟᱠᱟᱵᱚᱜ ᱠᱟᱱᱟ, ᱛᱚᱠᱷᱚᱱ ᱢᱟ ᱟᱨᱚ ᱵᱮᱥ ᱵᱩᱡᱷᱟᱹᱣ ᱠᱤᱧ᱾ ᱛᱤᱠᱤᱱ ᱢᱟ ᱟᱨᱚ ᱢᱚᱥᱛ ᱵᱩᱡᱷᱟᱹᱣ ᱠᱤᱧ᱾ ᱛᱟᱨᱯᱚᱨ ᱛᱟᱨᱟᱥᱤᱧ ᱠᱟᱹᱴᱤᱡ ᱵᱟᱝ ᱛᱟᱦᱮᱸ ᱞᱮᱱᱟ, ᱢᱮᱱᱠᱷᱟᱱ ᱱᱤᱛᱚᱜ ᱯᱩᱨᱟᱹ ᱯᱚᱭᱥᱟ ᱩᱥᱩᱞ ᱞᱟᱥᱴ᱾ ᱦᱳᱭ, ᱯᱩᱨᱟᱹ, ᱯᱩᱨᱟᱹ᱾ ᱟᱨ ᱱᱤᱛᱚᱜ ᱫᱩᱲᱩᱵ ᱟᱠᱟᱱᱟᱞᱤᱧ ᱡᱚᱢ ᱞᱟᱹᱜᱤᱫ᱾ ᱱᱤᱛᱚᱜ ᱜᱮ ᱡᱚᱢᱟᱜ ᱠᱚ ᱦᱤᱡᱩᱜᱼᱟ ᱱᱟᱦᱟᱜ᱾ ᱡᱚᱢᱟᱜ ᱠᱚ ᱦᱮᱡ ᱞᱮᱠᱷᱟᱱ ᱡᱚᱢ ᱵᱟᱲᱟ ᱠᱟᱛᱮ ᱡᱟᱹᱯᱤᱫᱟᱞᱤᱧ ᱱᱟᱦᱟᱜ᱾ ᱟᱨ ᱟᱹᱰᱤ ᱟᱹᱰᱤ ᱥᱟᱨᱦᱟᱣ, ᱮᱱᱟᱝ ᱢᱟᱱᱮ ᱞᱚᱝ ᱵᱷᱤᱰᱤᱭᱳ ᱡᱩᱫᱤ ᱵᱳᱨᱤᱝ ᱦᱚᱪᱚ ᱟᱠᱟᱫ ᱯᱮᱭᱟᱞᱤᱧ, ᱛᱚ ᱟᱞᱚᱯᱮ ᱟᱹᱲᱤᱥᱚᱜᱼᱟ᱾ ᱟᱨ ᱮᱱᱟᱝ ᱜᱷᱟᱹᱲᱤᱡ ᱠᱚ ᱧᱮᱞ ᱟᱠᱟᱫ ᱯᱮ, ᱛᱚ ᱟᱹᱰᱤ ᱟᱹᱰᱤ ᱥᱟᱨᱦᱟᱣ᱾ ᱮᱠᱪᱩᱭᱮᱞᱤ ᱱᱚᱣᱟ ᱦᱚᱭᱛᱳ ᱟᱹᱰᱤ ᱰᱮᱨᱤ ᱨᱮ ᱢᱟᱱᱮ ᱢᱮᱥᱮᱡᱽ ᱧᱟᱢᱮᱫᱼᱟ ᱯᱮ, ᱛᱚ ᱚᱱᱟ ᱵᱟᱝ ᱵᱟᱰᱟᱭ ᱞᱮᱫ ᱟᱹᱧ ᱡᱮ ᱱᱚᱝᱠᱟ ᱢᱤᱫᱴᱤᱡ ᱱᱚᱰᱮ ᱥᱤᱱᱟᱨᱤ ᱛᱟᱦᱮᱸ ᱞᱮᱱᱟ᱾ ᱢᱟᱱᱮ ᱱᱚᱣᱟ ᱟᱹᱰᱤ ᱢᱟᱨᱟᱝ ᱢᱤᱥ ᱠᱚᱜᱼᱟ, ᱟᱹᱰᱤ ᱢᱟᱨᱟᱝ᱾ ᱛᱟᱭᱱᱚᱢ ᱛᱮ ᱨᱤᱭᱮᱞᱟᱭᱤᱡᱽ ᱠᱮᱫ ᱞᱤᱧ, ᱦᱮᱸ, 2 ᱫᱤᱱ ᱛᱟᱦᱮᱸ ᱞᱮᱱᱟᱞᱤᱧ, ᱢᱟᱱᱮ ᱥᱮᱱ ᱫᱟᱲᱮ ᱞᱮᱱᱟᱞᱤᱧ᱾ ᱛᱚ ᱢᱤᱫᱴᱤᱡ ᱯᱩᱨᱟᱹ ᱠᱚᱢᱯᱞᱤᱴ ᱩᱛᱟᱹᱨ ᱮᱱᱟ ᱯᱩᱨᱟᱹ᱾ ᱱᱚᱣᱟ ᱫᱚ ᱤᱧᱟᱹᱜ ᱛᱚᱨᱚᱯ ᱠᱷᱚᱱ ᱜᱤᱯᱷᱴ ᱛᱟᱦᱮᱸ ᱞᱮᱱ ᱛᱟᱢᱟ᱾ ᱳ, ᱜᱤᱯᱷᱴ ᱛᱚ᱾ ᱡᱚᱢᱟᱜ ᱫᱚ ᱵᱮᱥ ᱢᱮᱱᱟᱜᱼᱟ, ᱠᱷᱟᱨᱟᱯ ᱪᱮᱫᱟᱜ ᱞᱟᱹᱭᱟᱞᱤᱧ? ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ᱾ ᱟᱨ ᱢᱟᱱᱮ ᱪᱮᱫ ᱞᱟᱹᱭᱟ ᱠᱚ, ᱟᱹᱰᱤ ᱥᱟᱴᱤᱥᱯᱷᱮᱠᱥᱚᱱ ᱵᱩᱡᱷᱟᱹᱣ, ᱡᱚᱢᱟᱜ ᱠᱷᱚᱱ ᱡᱟᱹᱥᱛᱤ ᱚᱱᱟ ᱫᱚᱨᱭᱟ ᱨᱮᱱᱟᱜ ᱥᱟᱴᱤᱥᱯᱷᱮᱠᱥᱚᱱ ᱵᱩᱡᱷᱟᱹᱣ ᱠᱤᱧ᱾ ᱛᱚ ᱯᱩᱨᱟᱹ ᱨᱟᱹᱥᱠᱟᱹ ᱨᱟᱹᱥᱠᱟᱹ ᱨᱮ ᱛᱮᱦᱮᱧ ᱫᱚ ᱡᱟᱹᱯᱤᱫ ᱤᱧ᱾ ᱟᱨ ᱟᱱᱤᱵᱷᱟᱨᱥᱟᱨᱤ ᱯᱩᱨᱟᱹ ᱯᱷᱟᱭᱤᱱ ᱠᱳᱣᱟᱞᱤᱴᱤ ᱨᱮ ᱠᱟᱴᱟ ᱟᱠᱟᱱ ᱛᱤᱧᱟ᱾ ᱩᱱᱤᱭᱟᱜ ᱫᱚ ᱵᱟᱝ ᱵᱟᱰᱟᱭ, ᱤᱧᱟᱹᱜ ᱫᱚ ᱵᱮᱥ ᱞᱮᱠᱟ ᱠᱟᱴᱟ ᱟᱠᱟᱱᱟ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱤᱧ ᱡᱚᱢ ᱞᱟᱹᱜᱤᱫ, ᱨᱮᱸᱜᱮᱡ ᱦᱚᱸ ᱨᱮᱸᱜᱮᱡ ᱟᱠᱟᱫᱤᱧᱟ᱾ ᱟᱨ ᱦᱟᱹᱱᱤ ᱫᱚ ᱨᱟᱝᱠᱷᱟ ᱡᱚᱢ ᱦᱩᱭ ᱠᱮᱜᱼᱟ ᱱᱤ᱾